ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱡᱟᱹᱨᱩᱢ ᱢᱟᱦᱟ, ᱥᱟᱱ ᱵᱚᱸᱜᱟ ᱨᱮᱭᱟᱜ 14 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱫᱚ ᱮᱛᱚᱦᱚᱵᱚᱜ ᱠᱟᱱᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱛᱮ᱾ ᱥᱮᱨᱮᱧ ᱨᱮᱫᱚ ᱢᱩᱫᱟᱹᱢ ᱥᱚᱨᱮᱱ᱾ ᱥᱮᱵᱮᱡ ᱥᱮᱵᱮᱡ ᱫᱟᱜ ᱨᱮ ᱜᱚᱭᱟᱢᱟ ᱜᱚᱝᱜᱟ ᱨᱮ ᱦᱤᱞᱤᱧ ᱫᱟᱫᱟᱧ ᱠᱤᱱ ᱟᱹᱛᱩ ᱠᱟᱱ ᱫᱚ, ᱦᱤᱞᱤᱧ ᱫᱟᱫᱟᱧ ᱠᱤᱱ ᱟᱹᱛᱩ ᱠᱟᱱ ᱫᱚ᱾ ᱦᱤᱞᱤᱧᱟ ᱰᱩᱨᱩᱭᱟᱹ ᱫᱟᱫᱟᱧᱟ ᱛᱤᱨᱭᱳ ᱛᱟᱞᱟ ᱪᱩᱞᱟ ᱨᱮ ᱩᱯᱮᱞᱮᱱ ᱫᱚ᱾ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱢᱩᱫᱟᱹᱢ ᱥᱚᱨᱮᱱ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱨᱤᱞᱤᱯ ᱦᱤᱞᱤᱯ ᱦᱟᱹᱨᱭᱟᱹ ᱟᱨ ᱴᱮᱦᱟᱸᱰ ᱨᱮᱱᱟᱜ ᱵᱤᱱᱤᱰ ᱵᱮᱵᱚᱥᱛᱟ ᱛᱮᱭᱟᱨ ᱨᱟᱠᱟᱵ ᱞᱟᱹᱜᱤᱫ ᱥᱚᱨᱠᱟᱨ ᱫᱚ ᱢᱤᱫᱴᱟᱝ ᱛᱟᱭᱚᱢ ᱟᱨ ᱢᱤᱫᱴᱟᱝ ᱯᱟᱹᱣᱲᱤ ᱦᱟᱛᱟᱣ ᱮᱫᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚᱭ ᱞᱟᱹᱭ ᱠᱟᱫᱟ᱾ ᱵᱤᱱᱤᱰ ᱨᱮ ᱫᱩᱨᱱᱤᱛᱤ ᱥᱟᱶᱛᱮ ᱵᱮᱱᱤᱭᱚᱢ ᱴᱮᱠᱟᱣ ᱫᱟᱨᱟᱢ ᱨᱮ ᱥᱩᱫᱷᱟᱹᱨ ᱟᱱᱟᱜ ᱵᱤᱞ ᱥᱚᱝᱥᱚᱫ ᱨᱮ ᱯᱟᱥ ᱛᱟᱭᱚᱢ ᱥᱳᱥᱟᱞ ᱢᱤᱰᱤᱭᱟ ᱨᱮᱭᱟᱜ ᱢᱤᱫ ᱰᱚᱜᱚᱨ ᱨᱮ ᱢᱟᱱᱚᱛᱟᱱ ᱢᱳᱫᱤᱭ ᱞᱟᱹᱭ ᱠᱟᱫᱟ, ᱯᱟᱨᱚᱢᱮᱱ ᱠᱤᱪᱷᱤ ᱫᱚᱥᱚᱠ ᱦᱟᱹᱵᱤᱡ ᱠᱮᱱᱫᱨᱚ ᱟᱨ ᱯᱚᱱᱚᱛ ᱥᱚᱨᱠᱟᱨ ᱠᱚ ᱠᱩᱠᱞᱤ ᱥᱟᱠᱟᱢ ᱯᱷᱟᱸᱥ ᱟᱱᱟᱴ ᱨᱮᱠᱚ ᱥᱟᱢᱟᱝᱚᱜ ᱠᱟᱱᱟ, ᱡᱟᱦᱟᱸ ᱫᱚ ᱯᱟᱹᱴᱷᱩᱣᱟᱹ ᱠᱚᱣᱟᱜ ᱦᱟᱯᱮᱱ ᱚᱱᱤᱥᱪᱤᱛ ᱨᱮ ᱥᱟᱢᱟᱝᱚᱜ ᱠᱟᱱᱟ ᱠᱚ᱾ ᱢᱟᱨᱟᱝ ᱢᱚᱱᱛᱨᱤ ᱫᱚ ᱱᱚᱣᱟ ᱵᱟᱲᱟᱭ ᱦᱚᱪᱚ ᱠᱟᱛᱮᱭ ᱞᱟᱹᱭ ᱠᱟᱫᱟ, ᱱᱚᱣᱟ ᱠᱚ ᱥᱟᱛᱟᱢ ᱠᱚ ᱵᱚᱦᱚᱜ ᱨᱮ ᱫᱚᱦᱚ ᱠᱟᱛᱮ ᱫᱤᱥᱚᱢ ᱡᱟᱠᱟᱛ ᱟᱨ ᱯᱚᱱᱚᱛ ᱵᱟᱱᱟᱨ ᱛᱷᱚᱠ ᱨᱮᱭᱟᱜ ᱥᱮᱪᱮᱫ ᱟᱨ ᱵᱤᱱᱤᱰ ᱵᱮᱵᱚᱥᱛᱟ ᱨᱮ ᱥᱩᱫᱷᱟᱹᱨ ᱨᱮᱭᱟᱜ ᱞᱟᱹᱠᱛᱤ ᱛᱟᱦᱮᱸ ᱠᱟᱱᱟ᱾ ᱚᱱᱟ ᱠᱷᱟᱹᱛᱤᱨᱟᱜ ᱜᱮ ᱥᱚᱝᱥᱚᱫ ᱨᱮ ᱱᱚᱣᱟ ᱠᱚᱰᱨᱟ ᱟᱹᱨᱤ ᱞᱟᱹᱭ ᱛᱮᱱᱟᱜ ᱵᱤᱞ ᱫᱚ ᱯᱟᱥ ᱟᱠᱟᱱᱟ᱾ ᱩᱱᱤ ᱫᱚ ᱯᱚᱥᱴᱚ ᱥᱟᱺᱦᱤᱡ ᱮ ᱞᱟᱹᱭ ᱟᱠᱟᱫᱟ, ᱯᱟᱹᱴᱷᱩᱣᱟᱹ ᱠᱚᱣᱟᱜ ᱠᱷᱟᱴᱟᱹᱣ ᱫᱟᱲᱮ ᱨᱩᱠᱷᱤᱭᱟᱹ ᱥᱟᱶᱛᱮ ᱛᱚᱨᱟᱛ ᱵᱷᱟᱨᱚᱛ ᱨᱮᱭᱟᱜ ᱵᱷᱤᱛ ᱠᱮᱴᱮᱡ ᱞᱟᱹᱜᱤᱫ ᱜᱮ ᱱᱚᱣᱟ ᱨᱮᱭᱟᱜ ᱡᱚᱥ ᱫᱚ᱾ ᱱᱤᱴ ᱤᱥᱩ ᱞᱟᱹᱭᱛᱮ ᱯᱟᱹᱴᱷᱩᱣᱟᱹ ᱦᱩᱞᱥᱟᱹᱭ ᱪᱮᱛᱟᱱ ᱯᱩᱞᱤᱥᱟᱜ ᱥᱟᱥᱮᱛ ᱱᱟᱦᱟᱪᱟᱨ, ᱞᱟᱹᱞᱤᱥ ᱦᱟᱞᱚᱜ ᱡᱩᱫᱟᱹ ᱡᱩᱫᱟᱹ ᱥᱟᱛᱟᱢ ᱟᱛᱮ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨᱟᱜ ᱛᱮᱦᱮᱧ ᱞᱳᱠᱥᱚᱵᱷᱟ ᱟᱨ ᱨᱟᱡᱽᱡᱚᱥᱚᱵᱷᱟ ᱨᱮᱭᱟᱜ ᱫᱩᱯᱲᱩᱵ ᱡᱟ ᱫᱤᱱ ᱞᱮᱠᱟ ᱛᱷᱩᱠᱟᱹᱢ ᱫᱚᱦᱚᱭᱮᱱᱟ᱾ ᱛᱤᱠᱤᱱ 12 ᱵᱟᱡᱟᱜ ᱛᱟᱭᱚᱢ ᱫᱩᱯᱲᱩᱵ ᱨᱮᱭᱟᱜ ᱠᱟᱹᱢᱤ ᱮᱦᱚᱵ ᱞᱮᱱᱠᱷᱟᱱ ᱯᱨᱤᱥᱟᱭᱰᱤᱝ ᱚᱯᱷᱤᱥᱟᱨ ᱫᱤᱞᱤᱯ ᱥᱚᱭᱠᱤᱭᱟ ᱡᱟᱱᱟᱢ ᱟᱨ ᱜᱩᱡᱩᱜ ᱨᱮᱡᱤᱥᱴᱨᱮᱥᱚᱱ ᱥᱩᱫᱷᱟᱹᱨ ᱵᱤᱞ 2026 ᱫᱩᱯᱲᱩᱵ ᱨᱮ ᱥᱟᱢᱟᱝ ᱞᱮᱫᱟ᱾ ᱥᱚᱨᱟᱥᱴᱨᱚ ᱯᱨᱚᱛᱤᱢᱚᱱᱛᱨᱤ ᱱᱤᱛᱭᱟᱱᱚᱱᱫᱚ ᱨᱟᱭ ᱵᱤᱨᱳᱫᱷᱤ ᱠᱚᱣᱟᱜ ᱜᱳᱞᱢᱟᱞ ᱛᱟᱞᱟ ᱛᱮᱜᱮ ᱚᱱᱟ ᱵᱤᱞ ᱫᱚᱭ ᱥᱟᱢᱟᱝ ᱞᱮᱫᱟ᱾ ᱟᱹᱰᱤ ᱜᱳᱞᱢᱟᱞ ᱛᱟᱞᱟᱛᱮ ᱵᱮᱜᱚᱨ ᱜᱟᱞᱚᱪ ᱛᱮᱜᱮ ᱚᱱᱟ ᱵᱤᱞ ᱫᱚ ᱯᱟᱥ ᱞᱮᱱᱟ᱾ ᱥᱚᱝᱥᱚᱫ ᱵᱤᱥᱚᱭ ᱛᱤᱱᱤᱡ ᱢᱚᱱᱛᱨᱤ ᱠᱤᱨᱮᱱ ᱨᱤᱡᱤᱡᱩ ᱜᱟᱯᱟᱞᱢᱟᱨᱟᱣ ᱨᱮ ᱵᱤᱨᱳᱫᱷᱤ ᱠᱚ ᱵᱟᱝ ᱠᱚ ᱥᱮᱞᱮᱫ ᱞᱮᱱ ᱠᱷᱟᱹᱛᱤᱨ ᱮ ᱥᱚᱜ ᱥᱮᱴᱮᱡ ᱟᱠᱟᱫ ᱠᱚᱣᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱛᱮᱦᱮᱧ ᱱᱚᱵᱟᱱᱱᱚ ᱨᱮ ᱞᱟᱹᱭ ᱠᱟᱫᱟᱭ, ᱢᱟᱲᱟᱝ ᱨᱮᱱ ᱥᱚᱨᱠᱟᱨ ᱵᱚᱦᱚᱜ ᱪᱮᱛᱟᱱ ᱨᱮ ᱛᱟᱦᱮᱸ ᱠᱟᱱ ᱦᱚᱲᱟᱜ ᱟᱥᱨᱟ ᱛᱮᱜᱮ ᱵᱤᱨᱵᱷᱩᱢ ᱨᱮ ᱫᱷᱤᱨᱤ ᱟᱨ ᱵᱟᱞᱤ ᱢᱟᱯᱷᱤᱭᱟ ᱢᱚᱦᱚᱢᱢᱚᱫᱽ ᱱᱤᱡᱟᱢᱩᱫᱽᱫᱤᱱ ᱳᱨᱯᱷᱮ ᱴᱩᱞᱩ ᱢᱚᱱᱰᱚᱣᱟᱜ ᱱᱩᱱᱟᱹᱜ ᱨᱚᱢᱨᱚᱢᱟ ᱵᱟᱡᱟᱨ ᱛᱟᱦᱮᱸ ᱠᱟᱱᱟ᱾ ᱩᱱᱤᱭᱟᱜ ᱢᱮᱢᱮᱱ ᱛᱮᱭᱟᱜ ᱫᱚ ᱱᱩᱱᱟᱹᱜ ᱥᱚᱢᱯᱚᱛᱛᱤ ᱨᱮᱱ ᱢᱟᱹᱞᱤᱠ ᱦᱩᱭᱩᱜ ᱫᱚ ᱢᱤᱫ ᱫᱤᱱ ᱛᱮ ᱥᱚᱢᱵᱷᱚᱵ ᱫᱚ ᱵᱟᱝ ᱠᱟᱱᱟ, ᱡᱩᱫᱤ ᱪᱚᱝ ᱪᱮᱛᱟᱱ ᱛᱷᱚᱠ ᱨᱮᱭᱟᱜ ᱞᱤᱰᱟᱨᱟᱜ ᱢᱚᱫᱚᱫ ᱵᱟᱝ ᱛᱟᱦᱮᱱ᱾ ᱩᱱᱤ ᱫᱚᱭ ᱞᱟᱹᱭ ᱥᱚᱫᱚᱨ ᱟᱠᱟᱫᱟ, ᱫᱩᱨᱱᱤᱛᱤ ᱠᱷᱟᱹᱛᱤᱨᱟᱜ ᱮᱠᱮᱱ ᱢᱤᱫᱴᱟᱝ ᱡᱮᱞᱟ ᱠᱷᱚᱱᱟᱜ ᱜᱮ 15,000 ᱠᱟᱨᱳᱲ ᱴᱟᱠᱟ ᱯᱚᱱᱚᱛᱟᱜ ᱠᱷᱚᱛᱤ ᱦᱩᱭ ᱟᱠᱟᱱᱟ᱾ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱨᱮᱭᱟᱜ ᱫᱮᱣᱪᱟ ᱟᱛᱩ ᱨᱮᱱ ᱴᱩᱞᱩ ᱢᱚᱱᱰᱚᱞ ᱨᱮᱱ ᱯᱮᱲᱟ ᱢᱤᱱᱟᱨ ᱢᱚᱱᱰᱚᱞᱟᱜ ᱚᱲᱟᱜ ᱨᱮ ᱯᱩᱞᱤᱥᱤ ᱡᱟᱨᱯᱟ ᱞᱟᱹᱭᱛᱮ ᱛᱮᱦᱮᱧ ᱱᱚᱵᱟᱱᱱᱚ ᱨᱮ ᱢᱤᱫ ᱠᱷᱚᱵᱚᱨᱤᱭᱟᱹ ᱡᱚᱢᱮᱞᱟ ᱨᱮ ᱢᱟᱱᱚᱛᱟᱱ ᱚᱫᱷᱤᱠᱟᱨᱤ ᱞᱟᱹᱭ ᱠᱟᱫᱟ, ᱱᱚᱣᱟ ᱯᱚᱱᱚᱛ ᱨᱮᱱ ᱯᱩᱞᱤᱥ ᱟᱹᱰᱤ ᱜᱮ ᱯᱟᱹᱨᱩᱠᱷᱤᱭᱟᱹ ᱟᱨ ᱩᱱᱠᱩ ᱫᱚ ᱟᱠᱚᱣᱟᱜ ᱚᱱᱟ ᱜᱷᱚᱴᱚᱱᱟ ᱨᱮᱭᱟᱜ ᱛᱚᱫᱚᱱᱛᱚ ᱱᱟᱯᱟᱭ ᱜᱮᱠᱚ ᱠᱚᱨᱟᱣ ᱤᱫᱤᱭᱮᱫᱟ᱾ ᱢᱩᱠᱷᱭᱚᱢᱚᱱᱛᱨᱤ ᱞᱟᱹᱭ ᱠᱟᱫᱟ, ᱴᱩᱞᱩ ᱢᱚᱱᱰᱚᱞᱟᱜ ᱢᱟᱹᱞᱤᱠᱟᱱᱟᱫᱷᱤᱱ 242 ᱜᱚᱴᱟᱝ ᱜᱟᱹᱰᱤ ᱠᱚ ᱥᱤᱡᱽ ᱟᱠᱟᱫᱟ᱾ ᱚᱱᱟ ᱠᱚ ᱢᱩᱫᱽᱨᱮ ᱢᱮᱱᱟᱜᱼᱟ 83 ᱜᱚᱴᱟᱝ ᱰᱟᱢᱯᱟᱨ ᱥᱟᱶᱛᱮ ᱢᱤᱫᱴᱟᱝ ᱦᱟᱯᱲᱟᱜ ᱚᱲᱟᱜ, ᱟᱭᱟᱜ ᱮᱭᱟᱭ ᱜᱚᱴᱟᱝ ᱚᱲᱟᱜ, ᱵᱟᱨᱭᱟ ᱯᱮᱴᱨᱳᱞ ᱯᱟᱢᱯ, ᱢᱤᱫᱴᱟᱝ ᱤᱴᱟᱹ ᱵᱷᱟᱴᱟ ᱦᱟᱞᱚᱜ 21 ᱜᱚᱴᱟᱝ ᱥᱚᱢᱯᱚᱛᱛᱤ ᱨᱮᱭᱟᱜ ᱦᱩᱫᱤᱥ ᱧᱟᱢ ᱟᱠᱟᱱᱟ᱾ ᱚᱱᱟ ᱪᱷᱟᱲᱟ 300 ᱵᱤᱜᱷᱟᱹ ᱡᱩᱢᱤ ᱨᱮᱭᱟᱜ ᱢᱟᱹᱞᱤᱠ ᱦᱚᱸ ᱠᱟᱱᱟᱭ᱾ ᱢᱩᱠᱷᱭᱚᱢᱚᱱᱛᱨᱤ ᱞᱟᱹᱭ ᱠᱟᱫᱟ, ᱴᱩᱞᱩ ᱢᱚᱱᱰᱚᱞᱟᱜ ᱡᱩᱫᱟᱹ ᱡᱩᱫᱟᱹ ᱮᱠᱟᱣᱩᱱᱴ ᱨᱮ ᱛᱟᱦᱮᱸ ᱠᱟᱱ 93 ᱠᱟᱨᱳᱲ ᱴᱟᱠᱟ ᱦᱚᱸ ᱠᱚ ᱯᱷᱤᱨᱤᱡ ᱟᱠᱟᱫᱟ, ᱥᱟᱶᱛᱮ ᱱᱚᱜᱚᱫ 53 ᱞᱟᱠᱷ ᱴᱟᱠᱟ ᱵᱟᱡᱮᱭᱟᱯᱛᱚ ᱟᱠᱟᱱᱟ᱾ ᱢᱩᱠᱷᱭᱚᱢᱚᱱᱛᱨᱤ ᱯᱚᱥᱴᱚ ᱥᱟᱺᱦᱤᱡ ᱮ ᱞᱟᱹᱭ ᱠᱟᱫᱟ, ᱫᱩᱨᱱᱤᱛᱤ ᱥᱟᱶᱛᱮ ᱡᱟᱦᱟᱸᱭ ᱠᱚ ᱡᱚᱯᱚᱲ ᱢᱮᱱᱟᱜ ᱠᱚᱣᱟ, ᱚᱠᱚᱭ ᱦᱚᱸ ᱟᱲᱟᱜ ᱵᱟᱝ ᱜᱟᱱᱚᱜᱼᱟ᱾ ᱱᱚᱛᱮ 15 ᱠᱮᱡᱤ ᱥᱚᱱᱟ ᱟᱨ 28.5 ᱠᱟᱨᱳᱲ ᱴᱟᱠᱟ ᱢᱤᱱᱟᱨ ᱢᱚᱱᱰᱚᱞᱟᱜ ᱚᱲᱟᱜ ᱠᱷᱚᱱ ᱩᱫᱽᱫᱷᱟᱹᱨ ᱛᱟᱭᱚᱢ ᱴᱩᱞᱩ ᱢᱚᱱᱰᱚᱞ ᱨᱮᱱ ᱜᱟᱛᱮ ᱠᱚ ᱚᱲᱟᱜ ᱨᱮᱦᱚᱸ ᱯᱩᱞᱤᱥ ᱪᱷᱟᱱᱵᱤᱱ ᱠᱚ ᱪᱟᱞᱟᱣ ᱮᱫᱟ᱾ ᱯᱚᱱᱚᱛ ᱨᱮᱭᱟᱜ ᱥᱯᱮᱥᱟᱞ ᱴᱟᱥᱠ ᱯᱷᱳᱨᱥ ᱨᱮᱭᱟᱜ ᱮᱱᱴᱤ ᱴᱮᱨᱚᱨᱤᱡᱚᱢ ᱵᱤᱵᱷᱟᱜᱽ ᱡᱟᱨᱯᱟ ᱪᱟᱞᱟᱣ ᱠᱟᱛᱮ ᱵᱚᱨᱫᱷᱚᱢᱟᱱ ᱨᱮᱭᱟᱜ ᱨᱮᱱᱮᱥᱟ ᱴᱟᱣᱩᱱᱥᱤᱯ ᱠᱷᱚᱱᱟᱜ ᱡᱚᱝᱜᱤ ᱡᱚᱯᱚᱲ ᱥᱚᱱᱫᱮᱦᱚ ᱛᱮ ᱢᱚᱦᱚᱢᱢᱚᱫᱽ ᱦᱟᱢᱤᱢ ᱢᱚᱱᱰᱚᱞ ᱳᱨᱯᱷᱮ ᱦᱟᱢᱤᱢ ᱯᱷᱤᱜᱳ ᱠᱚ ᱜᱨᱮᱯᱛᱟᱨ ᱟᱠᱟᱫᱮᱭᱟ᱾ ᱛᱮᱦᱮᱧ ᱩᱱᱤ ᱫᱚ ᱟᱫᱟᱞᱚᱛ ᱨᱮ ᱥᱟᱢᱟᱝ ᱞᱮᱫᱮ ᱠᱷᱟᱱ ᱮᱥᱴᱤᱮᱯᱷ ᱯᱟᱦᱴᱟ ᱠᱷᱚᱱᱟᱜ 14 ᱢᱟᱦᱟ ᱨᱮᱭᱟᱜ ᱦᱮᱯᱟᱡᱚᱛ ᱠᱷᱚᱡᱽ ᱞᱮᱱ ᱨᱮ ᱵᱚᱨᱫᱷᱚᱢᱟᱱ ᱥᱤᱡᱮᱮᱢ ᱟᱫᱟᱞᱚᱛ ᱚᱱᱟᱭ ᱢᱚᱧᱡᱩᱨ ᱟᱠᱟᱫᱟ᱾ 24 ᱥᱮᱨᱢᱟ ᱩᱢᱮᱨ ᱨᱮᱱ ᱦᱟᱢᱤᱫ ᱫᱚ ᱯᱩᱨᱩᱵ ᱵᱚᱨᱫᱷᱚᱢᱟᱱ ᱡᱮᱞᱟ ᱢᱚᱱᱛᱮᱥᱥᱚᱨ ᱛᱷᱟᱱᱟ ᱨᱮᱭᱟᱜ ᱠᱩᱥᱩᱢ ᱜᱨᱟᱢ ᱨᱮᱱ ᱵᱟᱥᱤᱱᱫᱟ ᱠᱟᱱᱟᱭ᱾ ᱩᱠᱩ ᱠᱷᱚᱵᱚᱨ ᱧᱟᱢ ᱠᱟᱛᱮ ᱮᱥᱴᱤᱮᱯᱷ ᱦᱚᱞᱟ ᱧᱤᱫᱟᱹ ᱨᱮᱱᱮᱥᱟ ᱨᱮ ᱡᱟᱨᱯᱟ ᱪᱟᱞᱟᱣ ᱠᱟᱛᱮ ᱩᱱᱤ ᱠᱚ ᱜᱨᱮᱯᱛᱟᱨ ᱟᱠᱟᱫᱮᱭᱟ᱾ ᱩᱱᱤᱭᱟᱜ ᱟᱭᱮᱥᱟᱭ ᱥᱟᱶᱛᱮ ᱡᱳᱜᱟᱡᱳᱜᱽ ᱢᱮᱱᱟᱜ ᱛᱟᱭᱟ ᱢᱮᱱᱛᱮ ᱮᱥᱴᱤᱮᱯᱷ ᱠᱚ ᱫᱟᱹᱵᱤ ᱟᱠᱟᱫᱟ᱾ ᱦᱟᱢᱤᱫ ᱵᱤᱨᱩᱫᱷ ᱛᱮ ᱯᱚᱱᱚᱛ ᱨᱮ ᱜᱩᱯᱛᱚᱪᱚᱨ ᱥᱮᱞ ᱛᱮᱭᱟᱨ, ᱫᱤᱥᱚᱢ ᱨᱮᱱ ᱧᱩᱛᱩᱢᱟᱱ ᱦᱚᱲ ᱠᱚ ᱪᱮᱛᱟᱱ ᱱᱚᱡᱚᱨᱫᱟᱨᱤ, ᱜᱚᱢᱯᱷᱟᱲ ᱟᱨ ᱠᱷᱩᱱ ᱨᱮᱭᱟᱜ ᱥᱚᱲᱚᱡᱚᱱᱛᱨᱚ, ᱯᱟᱠᱤᱥᱛᱟᱱ ᱨᱮᱱ ᱡᱚᱝᱜᱤ ᱜᱩᱴ ᱥᱟᱶᱛᱮ ᱡᱚᱯᱚᱲ ᱞᱮᱠᱟᱱ ᱟᱭᱢᱟ ᱞᱟᱹᱞᱤᱥ ᱢᱮᱱᱟᱜ ᱟᱠᱟᱫᱟ᱾ ᱯᱚᱱᱚᱛ ᱨᱮᱱ ᱢᱩᱠᱷᱭᱚᱢᱚᱱᱛᱨᱤ ᱦᱟᱞᱚᱜ ᱵᱟᱨ ᱯᱮ ᱡᱚᱱᱟ ᱮᱢᱮᱞᱮ ᱟᱨ ᱥᱟᱥᱚᱠ ᱫᱚᱞ ᱨᱮᱱ ᱞᱤᱰᱟᱨ ᱠᱚᱣᱟᱜ ᱦᱮᱡ ᱥᱮᱱ ᱨᱮ ᱱᱚᱡᱚᱨᱫᱟᱨᱤ ᱪᱟᱞᱟᱣ ᱞᱮᱠᱟᱱ ᱞᱟᱹᱞᱤᱥ ᱦᱚᱸ ᱢᱮᱱᱟᱜ ᱟᱠᱟᱫᱟ᱾ ᱵᱟᱝ ᱨᱮᱦᱚᱸ ᱵᱟᱨ ᱫᱚᱥᱚᱠ ᱛᱟᱭᱚᱢ ᱠᱳᱞᱠᱟᱛᱟ ᱦᱮᱡ ᱮᱱᱟ ᱛᱚᱥᱞᱤᱢᱟ ᱱᱟᱥᱨᱤᱱ᱾ ᱛᱮᱦᱮᱧ 12 ᱵᱟᱡᱟᱜ 30 ᱢᱤᱱᱤᱴ ᱚᱠᱛᱮ ᱩᱱᱤ ᱫᱚ ᱩᱰᱟᱹᱱ ᱜᱷᱟᱹᱴᱤ ᱨᱮᱭ ᱯᱷᱮᱰ ᱮᱱᱟ᱾ ᱜᱟᱯᱟ ᱨᱚᱵᱤᱱᱫᱨᱚ ᱥᱚᱫᱚᱱ ᱨᱮᱭᱟᱜ ᱢᱤᱫᱴᱟᱝ ᱟᱠᱷᱲᱟ ᱨᱮ ᱩᱱᱤ ᱫᱚ ᱥᱮᱞᱮᱫᱚᱜ ᱨᱮᱭᱟᱜ ᱠᱟᱛᱷᱟ, ᱡᱟᱦᱟᱸ ᱯᱮ ᱜᱚᱴᱟᱝ ᱜᱟᱶᱛᱟ ᱯᱟᱦᱴᱟ ᱠᱷᱚᱱᱟᱜ ᱱᱮᱣᱛᱟ ᱛᱮ ᱠᱳᱞᱠᱟᱛᱟᱭ ᱦᱤᱡᱩᱜ ᱠᱟᱱᱟ᱾ ᱩᱱᱤ ᱠᱩ ᱜᱟᱶᱛᱟ ᱯᱟᱦᱴᱟ ᱠᱷᱚᱱᱟᱜ ᱜᱮ ᱠᱳᱞᱠᱟᱛᱟ ᱩᱰᱟᱹᱱ ᱵᱚᱱᱫᱚᱨ ᱨᱮᱠᱚ ᱟᱛᱟᱝ ᱫᱟᱨᱟᱢ ᱟᱠᱟᱫᱮᱭᱟ᱾ ᱞᱟᱹᱭ ᱛᱚᱨᱟ ᱞᱮᱠ ᱠᱟᱱᱟ, 2007 ᱥᱟᱞᱮ ᱨᱮ ᱟᱭᱟᱜ ᱚᱞ ᱫᱤᱠᱷᱚᱱᱰᱤᱛ ᱜᱟᱢᱟᱢ ᱞᱟᱹᱭᱛᱮ ᱨᱟᱯᱟᱪᱟᱜ ᱛᱮᱭᱟᱨ ᱞᱮᱱᱟ᱾ ᱚᱱᱟ ᱠᱷᱟᱹᱛᱤᱨ ᱩᱱ ᱚᱠᱛᱚ ᱨᱮᱱ ᱠᱚᱭᱮ ᱜᱟᱛᱟᱠ ᱥᱚᱨᱠᱟᱨ ᱚᱱᱟ ᱯᱩᱛᱷᱤ ᱪᱮᱛᱟᱱ ᱱᱤᱥᱮᱫ ᱮ ᱡᱟᱹᱨᱤ ᱞᱮᱫᱟ᱾ ᱟᱹᱰᱤᱜᱟᱱ ᱟᱹᱲᱤᱥ ᱵᱮᱡᱟᱨ ᱥᱟᱢᱟᱝ ᱨᱮ ᱯᱟᱲᱟᱣ ᱠᱟᱛᱮ ᱠᱳᱞᱠᱟᱛᱟ ᱵᱟᱹᱜᱤ ᱦᱩᱭ ᱞᱮᱱ ᱛᱟᱭᱟ᱾ 2011 ᱥᱟᱞᱮ ᱨᱮ ᱥᱚᱨᱠᱟᱨ ᱮ ᱯᱟᱞᱴᱟᱣ ᱞᱮᱱ ᱨᱮᱦᱚᱸ ᱠᱳᱞᱠᱟᱛᱟ ᱵᱟᱭ ᱨᱩᱣᱟᱹᱲ ᱫᱟᱲᱮ ᱟᱠᱟᱫᱟ᱾ ᱱᱤᱭᱟᱹ ᱚᱠᱛᱮ ᱨᱮᱱᱟᱜ ᱨᱟᱡᱽᱟᱹᱨᱤ ᱦᱚᱵᱤᱜᱚᱛ ᱨᱮ ᱟᱭᱟᱜ ᱠᱳᱞᱠᱟᱛᱟ ᱨᱩᱣᱟᱹᱲ ᱦᱤᱡᱩᱜ ᱨᱮ ᱠᱳᱞᱠᱟᱛᱟ ᱨᱮᱭᱟᱜ ᱞᱟᱠᱪᱟᱨ ᱟᱨ ᱚᱱᱚᱞᱤᱭᱟᱹ ᱢᱚᱦᱚᱞ ᱨᱮ ᱢᱤᱫ ᱱᱟᱣᱟ ᱟᱹᱱᱟᱹᱭᱠᱟᱹᱣ ᱛᱮᱭᱟᱨᱚᱜ ᱠᱟᱱᱟ᱾ ᱵᱤᱨᱫᱟᱹᱜᱟᱲ ᱠᱚ ᱵᱟᱹᱜᱤ ᱟᱠᱟᱫ ᱯᱟᱹᱴᱷᱩᱣᱟᱹ ᱜᱤᱫᱟᱹᱨ ᱠᱚ ᱢᱩᱞᱫᱷᱟᱨᱟ ᱨᱮ ᱥᱮᱪᱮᱫ ᱨᱮᱭᱟᱜ ᱨᱩᱣᱟᱹᱲ ᱟᱹᱜᱩ ᱠᱚ ᱞᱟᱹᱜᱤᱫ ᱛᱮ ᱡᱟᱹᱛᱤᱭᱚ ᱢᱩᱠᱛᱚ ᱵᱤᱫᱽᱫᱟᱞᱚᱭ, NIOS, ᱥᱟᱶᱛᱮ ᱥᱚᱢᱡᱷᱚᱛᱟ ᱩᱱᱩᱭᱦᱟᱹᱨ, MoU ᱮ ᱚᱞ ᱠᱮᱫᱟ ᱯᱚᱱᱚᱛ ᱨᱮᱱᱟᱜ ᱥᱮᱪᱮᱫ ᱰᱤᱯᱟᱨᱴᱢᱮᱱᱴ᱾ ᱦᱚᱞᱟ ᱵᱤᱠᱟᱥ ᱵᱷᱚᱵᱚᱱ ᱨᱮ ᱚᱱᱟ ᱞᱟᱥᱟᱲᱦᱮᱫ ᱛᱮ ᱢᱤᱫ ᱟᱠᱷᱲᱟ ᱨᱮ ᱯᱚᱱᱚᱛ ᱵᱤᱨᱫᱟᱹᱜᱟᱲ ᱢᱚᱱᱛᱨᱤ ᱫᱤᱯᱚᱠ ᱵᱚᱨᱢᱚᱱ, ᱥᱩᱛᱨᱮᱛ ᱵᱤᱱᱳᱫ ᱠᱩᱢᱟᱨ, ᱥᱟᱱᱟᱢ ᱥᱮᱪᱮᱫ ᱢᱤᱥᱚᱱ ᱨᱮᱱ ᱯᱚᱱᱚᱛ ᱜᱟᱹᱞᱤᱢ ᱵᱤᱵᱷᱩ ᱜᱳᱭᱮᱞ ᱥᱟᱶᱛᱮ NIOS ᱨᱮᱱ ᱥᱩᱛᱨᱮᱛ ᱠᱚᱨᱱᱮᱞ ᱥᱟᱠᱤᱞ ᱟᱦᱢᱮᱫ ᱥᱮᱴᱮᱨ ᱮ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱧᱩᱛᱩᱢᱟᱱ ᱚᱱᱚᱞᱤᱭᱟᱹ ᱛᱷᱤᱢᱳᱥᱤᱭᱟᱥ ᱦᱮᱢᱵᱽᱨᱚᱢ ᱵᱟᱵᱚᱛ ᱛᱷᱩᱛᱤ᱾ ᱛᱷᱩᱛᱤᱭᱮᱫᱟᱭ ᱜᱮᱵᱽᱨᱤᱭᱮᱞ ᱥᱚᱨᱮᱱ᱾ ᱰᱚᱠᱴᱚᱨ ᱛᱤᱢᱳᱛᱷᱤᱭᱟᱥ ᱦᱮᱢᱵᱽᱨᱚᱢᱟᱜ ᱡᱟᱱᱟᱢ ᱫᱚ 1939 ᱨᱮᱭᱟᱜ 31 ᱡᱩᱞᱟᱭ ᱥᱟᱱᱛᱟᱞ ᱯᱟᱨᱜᱟᱱᱟ ᱡᱮᱞᱟ ᱨᱮᱭᱟᱜ ᱯᱟᱹᱠᱩᱲᱤᱭᱟᱹ ᱛᱷᱟᱱᱟ ᱛᱟᱵᱮᱨ ᱨᱮ ᱢᱮᱱᱟᱜ ᱞᱩᱠᱷᱤᱯᱩᱠᱩᱨ ᱟᱛᱳ ᱨᱮ ᱦᱩᱭ ᱞᱮᱱᱟ᱾ ᱱᱤᱭᱟᱹ ᱠᱚ ᱫᱤᱱ ᱨᱮ ᱞᱩᱠᱷᱤᱯᱩᱠᱩᱨ ᱟᱛᱳ ᱫᱚ ᱡᱷᱟᱲᱠᱷᱚᱸᱰ ᱨᱟᱡᱽ ᱨᱮᱭᱟᱜ ᱯᱟᱹᱠᱩᱲ ᱡᱮᱞᱟ ᱨᱮ ᱢᱮᱱᱟᱜᱼᱟ᱾ ᱰᱚᱠᱴᱚᱨ ᱛᱤᱢᱳᱛᱷᱤᱭᱟᱥ ᱦᱮᱢᱵᱽᱨᱚᱢ ᱨᱮᱱ ᱟᱡ ᱵᱟᱵᱟᱣᱟᱜ ᱧᱩᱛᱩᱢ ᱫᱚ ᱢᱩᱱᱥᱤ ᱡᱚᱭᱮᱞ ᱦᱮᱢᱵᱽᱨᱚᱢ ᱟᱨ ᱟᱡ ᱜᱚᱜᱚᱣᱟᱜ ᱧᱩᱛᱩᱢ ᱫᱚ ᱯᱟᱨᱵᱷᱚᱛᱤ ᱢᱩᱨᱢᱩ ᱠᱟᱱᱟ᱾ ᱰᱚᱠᱴᱚᱨ ᱛᱤᱢᱳᱛᱷᱤᱭᱟᱥ ᱦᱮᱢᱵᱽᱨᱚᱢᱟᱜ ᱟᱹᱠᱤᱞ ᱦᱩᱱᱟᱹᱨ ᱫᱚ ᱟᱠᱚ ᱟᱛᱳ ᱥᱩᱨ ᱢᱩᱦᱩᱞ ᱯᱟᱹᱦᱲᱤ ᱯᱨᱟᱭᱢᱟᱨᱤ ᱥᱠᱩᱞ ᱠᱷᱚᱱ ᱮᱦᱚᱵ ᱞᱮᱱᱟ᱾ ᱚᱱᱟ ᱛᱟᱭᱚᱢ ᱵᱮᱱᱟᱜᱟᱲᱤᱭᱟᱹ ᱢᱤᱥᱚᱱ ᱥᱠᱩᱞ ᱟᱨ ᱦᱟᱭ ᱥᱠᱩᱞ ᱫᱚ ᱠᱟᱭᱨᱟᱵᱟᱹᱱᱤ ᱥᱟᱱᱛᱟᱞ ᱥᱠᱩᱞ ᱨᱮᱭ ᱯᱟᱲᱦᱟᱣ ᱞᱮᱫᱟ᱾ ᱠᱟᱭᱨᱟᱵᱟᱹᱱᱤ ᱥᱟᱱᱛᱟᱞ ᱦᱟᱭ ᱥᱠᱩᱞ ᱠᱷᱚᱱ ᱜᱮ ᱩᱱᱤ ᱫᱚ 1964 ᱨᱮ ᱢᱮᱴᱨᱤᱠ ᱵᱤᱰᱟᱹᱣ ᱫᱚᱭ ᱯᱟᱥ ᱞᱮᱫᱟ᱾ ᱢᱮᱱᱠᱷᱟᱱ ᱯᱟᱥ ᱠᱟᱛᱮ ᱨᱩᱣᱟᱹ ᱦᱟᱹᱥᱩ ᱠᱟᱨᱚᱱ ᱛᱮ ᱢᱤᱫ ᱥᱮᱨᱢᱟ ᱫᱚ ᱯᱟᱲᱦᱟᱣ ᱮ ᱵᱟᱹᱜᱤ ᱞᱮᱫᱟ᱾ ᱢᱮᱱᱠᱷᱟᱱ ᱜᱟᱛᱮ ᱠᱚ ᱧᱮᱞᱛᱮ ᱟᱨᱦᱚᱸ ᱯᱟᱲᱦᱟᱣ ᱮ ᱮᱦᱚᱵ ᱠᱮᱫᱟ᱾ ᱩᱱᱤ ᱫᱚ ᱛᱷᱤᱭᱳᱞᱚᱡᱤ ᱯᱟᱲᱦᱟᱣ ᱠᱟᱛᱮ ᱯᱟᱥᱴᱚᱨ ᱵᱮᱱᱟᱜ ᱨᱮᱭᱟᱜ ᱮ ᱢᱮᱱ ᱡᱚᱝᱟᱱᱟ᱾ ᱩᱱᱤ ᱫᱚ ᱵᱮᱱᱟᱜᱟᱲᱤᱭᱟᱹ ᱥᱟᱱᱛᱟᱞ ᱛᱷᱤᱭᱳᱞᱚᱡᱤᱠᱮᱞ ᱥᱮᱢᱤᱱᱟᱨᱤ ᱨᱮ ᱵᱷᱩᱨᱛᱤᱭᱮᱱᱟ ᱟᱨ 1968 ᱨᱮ LTh Bengaluru ᱨᱮᱭᱟᱜ ᱤᱭᱩᱱᱟᱭᱴᱮᱰ ᱛᱷᱤᱭᱳᱞᱚᱡᱤ ᱠᱚᱞᱮᱡᱽ ᱠᱷᱚᱱ 1971 ᱨᱮ BD ᱟᱨ 1973 ᱨᱮᱫᱚ ᱢᱟᱥᱴᱟᱨ ᱚᱯᱷ ᱛᱷᱤᱭᱳᱞᱚᱡᱤᱭ ᱯᱟᱥ ᱠᱮᱫᱟ᱾ ᱚᱱᱟ ᱛᱟᱭᱚᱢ South Asia Theological Research Institute Bengaluru ᱠᱷᱚᱱ 1975 ᱨᱮᱫᱚ ᱰᱚᱠᱴᱚᱨ ᱚᱯᱷ ᱛᱷᱤᱭᱳᱞᱚᱡᱤᱭ ᱯᱟᱥ ᱠᱮᱫᱟ ᱟᱨ 1992 ᱨᱮᱫᱚ PhD ᱰᱤᱜᱽᱨᱤᱭ ᱯᱟᱥ ᱠᱮᱫᱟ᱾ ᱰᱚᱠᱴᱚᱨ ᱛᱤᱢᱩᱛᱷᱤᱭᱟᱥ ᱦᱮᱢᱵᱨᱚᱢ ᱫᱚᱭ ᱯᱟᱲᱦᱟᱜ ᱠᱟᱱ ᱛᱟᱦᱮᱸ ᱠᱟᱱ ᱚᱠᱛᱮ ᱨᱮᱜᱮ ᱢᱮᱜᱷᱟᱞᱚᱭ ᱨᱮᱭᱟᱜ ᱪᱮᱨᱟᱯᱩᱸᱡᱤ ᱨᱮ ᱢᱮᱱᱟᱜ ᱛᱷᱤᱭᱳᱞᱚᱡᱤᱠᱮᱞ ᱠᱚᱞᱮᱡᱽ ᱨᱮᱱ ᱪᱮᱪᱮᱫ ᱢᱟᱦᱟᱥᱚᱭ ᱞᱮᱠᱟᱛᱮ ᱠᱟᱹᱢᱤᱭᱮ ᱧᱟᱢ ᱠᱮᱫᱟ ᱟᱨ 1977 ᱦᱟᱹᱵᱤᱡ ᱚᱸᱰᱮ ᱜᱮᱭ ᱠᱟᱹᱢᱤ ᱞᱮᱫᱼᱟ᱾ ᱢᱮᱱᱠᱷᱟᱱ ᱚᱸᱰᱮ ᱢᱚᱱ ᱵᱟᱝ ᱛᱷᱟᱢ ᱜᱟᱹᱰᱤ ᱞᱮᱱ ᱛᱟᱭ ᱛᱮ ᱩᱱᱤ ᱫᱚ 1977 ᱨᱮ ᱠᱳᱞᱠᱟᱛᱟ ᱨᱮᱭᱟᱜ ᱵᱤᱥᱚᱯ ᱠᱚᱞᱮᱡᱽ ᱨᱮ ᱩᱪᱟᱹᱲ ᱦᱮᱡ ᱮᱱᱟ ᱟᱨ 2007 ᱦᱟᱹᱵᱤᱡ ᱵᱤᱥᱚᱯ ᱠᱚᱞᱮᱡᱽ ᱨᱮᱭ ᱠᱟᱹᱢᱤ ᱠᱮᱫᱟ᱾ ᱩᱱᱤ ᱫᱚ 2003 ᱠᱷᱚᱱ 2007 ᱦᱟᱹᱵᱤᱡ ᱵᱤᱥᱚᱯ ᱠᱚᱞᱮᱡᱽ ᱨᱮᱱ ᱯᱨᱤᱱᱥᱤᱯᱟᱞ ᱮ ᱛᱟᱦᱮᱸ ᱠᱟᱱᱟ᱾ ᱵᱤᱥᱚᱯ ᱠᱚᱞᱮᱡᱽ ᱠᱷᱚᱱ ᱡᱤᱨᱟᱹᱣ ᱛᱟᱭᱚᱢ ᱩᱱᱤ ᱫᱚ 2007 ᱠᱷᱚᱱ 2009 ᱨᱟᱸᱪᱤ ᱨᱮᱭᱟᱜ ᱜᱳᱥᱱᱟᱨ ᱠᱚᱞᱮᱡᱽ ᱨᱮ ᱟᱨ 2010 ᱠᱷᱚᱱ 2012 ᱦᱟᱹᱵᱤᱡ ᱫᱚ ᱵᱮᱱᱟᱜᱟᱲᱤᱭᱟᱹ ᱥᱟᱱᱛᱟᱞ ᱛᱷᱤᱭᱳᱞᱚᱡᱤᱠᱮᱞ ᱥᱮᱢᱤᱱᱟᱨᱤ ᱨᱮ ᱞᱮᱠᱪᱟᱨ ᱨᱮ ᱛᱟᱦᱮᱸ ᱠᱟᱱᱟ᱾ ᱰᱚᱠᱴᱚᱨ ᱛᱤᱢᱩᱛᱷᱤᱭᱟᱥ ᱦᱮᱢᱵᱨᱚᱢ ᱫᱚ ᱠᱟᱭᱨᱟᱵᱟᱱᱤ ᱥᱟᱱᱛᱟᱞ ᱦᱟᱭ ᱥᱠᱩᱞ ᱨᱮᱭ ᱯᱟᱲᱦᱟᱜ ᱠᱟᱱ ᱛᱟᱦᱮᱸ ᱠᱟᱱ ᱚᱠᱛᱮ ᱠᱷᱚᱱ ᱜᱮ ᱵᱮᱱᱟᱜᱟᱲᱤᱭᱟᱹ ᱥᱟᱱᱛᱟᱞ ᱢᱤᱥᱚᱱ ᱠᱷᱚᱱ ᱪᱷᱟᱯᱟᱜ ᱠᱟᱱ ᱛᱟᱦᱮᱸ ᱠᱟᱱ ᱦᱟᱯᱛᱟᱠᱤᱭᱟᱹ ᱥᱟᱱᱛᱟᱞᱤ ᱚᱱᱚᱞ ᱥᱟᱠᱟᱢ ᱯᱮᱲᱟ ᱦᱚᱲ ᱨᱮᱭ ᱚᱞᱮᱫ ᱠᱟᱱ ᱛᱟᱦᱮᱸ ᱠᱟᱱᱟ᱾ ᱢᱮᱱᱠᱷᱟᱱ ᱢᱮᱜᱷᱟᱞᱚᱭ ᱨᱮᱭᱟᱜ ᱪᱮᱨᱟᱯᱩᱸᱡᱤ ᱠᱷᱚᱱ 1977 ᱨᱮ ᱠᱳᱞᱠᱟᱛᱟᱭ ᱦᱮᱡ ᱮᱱ ᱠᱷᱟᱱ ᱡᱩᱜᱽ ᱥᱤᱨᱤᱡᱚᱞ ᱪᱟᱸᱫᱚᱠᱤᱭᱟᱹ ᱥᱟᱱᱛᱟᱞᱤ ᱚᱱᱚᱞ ᱥᱟᱠᱟᱢ ᱨᱮ ᱦᱚᱸ ᱚᱞᱚᱜ ᱮᱦᱚᱵ ᱠᱮᱫᱟ᱾ ᱡᱩᱜᱽ ᱥᱤᱨᱤᱡᱚᱞ ᱥᱟᱱᱛᱟᱞᱤ ᱚᱱᱚᱞ ᱥᱟᱠᱟᱢ ᱨᱮᱱ ᱥᱟᱥᱟᱯᱲᱟᱣᱤᱡ ᱢᱟᱱᱚᱛᱟᱱ ᱱᱟᱛᱷᱟᱱᱤᱭᱮᱞ ᱢᱩᱨᱢᱩ 1989 ᱨᱮᱭᱟᱜ ᱚᱠᱴᱳᱵᱚᱨ ᱪᱟᱸᱫᱳᱭ ᱵᱮᱸᱰᱟᱣᱮᱱ ᱠᱷᱟᱱ ᱱᱚᱵᱷᱮᱢᱵᱚᱨ ᱪᱟᱸᱫᱳ ᱠᱷᱚᱱ ᱜᱮ ᱰᱚᱠᱴᱚᱨ ᱛᱤᱢᱩᱛᱷᱤᱭᱟᱥ ᱦᱮᱢᱵᱨᱚᱢ ᱫᱚ ᱡᱩᱜᱽ ᱥᱤᱨᱤᱡᱚᱞ ᱚᱱᱚᱞ ᱥᱟᱠᱟᱢ ᱨᱮᱱ ᱥᱟᱥᱟᱯᱲᱟᱣᱤᱡ ᱮ ᱵᱟᱦᱟᱞᱤ ᱚᱪᱚᱭᱮᱱᱟ᱾ ᱩᱱᱤ ᱫᱚ 1989 ᱠᱷᱚᱱ 2008 ᱢᱮᱱᱮᱠ 109 ᱥᱮᱨᱢᱟ ᱡᱩᱜᱽᱥᱨᱤ ᱡᱚᱞ ᱚᱱᱚᱞ ᱥᱟᱠᱟᱢ ᱨᱮᱱ ᱥᱟᱥᱟᱯᱲᱟᱣᱤᱡ ᱮ ᱛᱟᱦᱮᱸ ᱠᱟᱱᱟ᱾ ᱥᱟᱥᱟᱯᱲᱟᱣᱤᱡᱟᱜ ᱠᱚᱞᱚᱢ ᱨᱮ ᱩᱱᱤ ᱫᱚ ᱫᱟᱢᱟᱱᱟᱜ ᱥᱚᱞᱦᱟ ᱠᱚᱭ ᱮᱢᱚᱜ ᱠᱟᱱ ᱛᱟᱦᱮᱸ ᱠᱟᱱᱟ᱾ ᱩᱱᱤ ᱵᱤᱫᱟᱹᱞ ᱨᱮ ᱡᱩᱜᱽᱥᱨᱤ ᱡᱚᱞ ᱚᱱᱚᱞ ᱥᱟᱠᱟᱢ ᱨᱮᱭᱟᱜ ᱥᱚᱱᱟᱞᱤᱭᱟᱹ ᱚᱠᱛᱮ ᱵᱚᱱ ᱢᱮᱱ ᱫᱟᱲᱮᱭᱟᱜᱼᱟ᱾ ᱰᱚᱠᱴᱚᱨ ᱛᱤᱢᱩᱛᱷᱤᱭᱟᱥ ᱦᱮᱢᱵᱽᱨᱚᱢ ᱫᱚ ᱥᱟᱱᱛᱟᱞᱤ ᱯᱟᱹᱨᱥᱤ ᱨᱮᱱ ᱜᱟᱹᱠᱷᱩᱲ ᱚᱱᱚᱞᱤᱭᱟᱹ, ᱥᱟᱱᱛᱟᱞᱤ ᱯᱟᱹᱨᱥᱤ ᱵᱤᱫᱽᱭᱟᱱ, ᱥᱮᱨᱮᱧ ᱠᱟᱹᱨᱤᱜᱚᱞ, ᱥᱚᱢᱟᱡᱽ ᱥᱩᱥᱟᱹᱨᱤᱭᱟᱹ ᱟᱨ ᱥᱚᱢᱟᱡᱽ ᱫᱚᱨᱚᱫᱤᱭᱟᱹ ᱛᱟᱦᱮᱸ ᱠᱟᱱᱟ᱾ ᱩᱱᱤ ᱫᱚ ᱥᱟᱱᱛᱟᱞᱤ ᱯᱟᱹᱨᱥᱤ ᱨᱮ ᱪᱮᱫ ᱞᱮᱠᱟ ᱟᱹᱠᱤᱞ ᱛᱟᱦᱮᱸ ᱠᱟᱱ ᱛᱟᱭᱟ, ᱚᱱᱠᱟ ᱜᱮ ᱤᱝᱨᱮᱡᱤ, ᱦᱤᱱᱫᱤ ᱟᱨ ᱵᱟᱝᱞᱟ ᱯᱟᱹᱨᱥᱤ ᱨᱮᱦᱚᱸ ᱛᱟᱦᱮᱸ ᱠᱟᱱ ᱛᱟᱭᱟ᱾ ᱩᱱᱤ ᱫᱚ ᱦᱤᱵᱨᱩ ᱟᱨ ᱜᱨᱤᱠ ᱯᱟᱹᱨᱥᱤ ᱦᱚᱸᱭ ᱵᱟᱲᱟᱭ ᱠᱟᱱ ᱛᱟᱦᱮᱸ ᱠᱟᱱᱟ᱾ ᱰᱚᱠᱴᱚᱨ ᱛᱤᱢᱩᱛᱷᱤᱭᱟᱥ ᱦᱮᱢᱵᱽᱨᱚᱢ ᱫᱚ 2020 ᱨᱮᱭᱟᱜ 18 ᱟᱜᱚᱥᱴ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱥᱩᱞᱩᱠᱯᱩᱨᱤ ᱥᱮᱫ ᱮ ᱪᱟᱞᱟᱣ ᱞᱟᱦᱟᱭᱮᱱᱟ᱾ ᱰᱚᱠᱴᱚᱨ ᱛᱤᱢᱩᱛᱷᱤᱭᱟᱥ ᱦᱮᱢᱵᱽᱨᱚᱢ ᱚᱞᱟᱜ ᱯᱩᱛᱷᱤ ᱠᱚᱫᱚ ᱱᱚᱣᱟ ᱠᱚ ᱠᱟᱱᱟ: ᱫᱤ ᱥᱟᱱᱛᱟᱞ᱾ ᱱᱚᱣᱟ ᱯᱩᱛᱷᱤ ᱫᱚ ᱤᱝᱨᱮᱡᱤ ᱯᱟᱹᱨᱥᱤ ᱨᱮᱭᱟᱜ ᱯᱩᱛᱷᱤ ᱠᱟᱱᱟ ᱟᱨ 2002 ᱨᱮ ᱪᱷᱟᱯᱟ ᱟᱠᱟᱱᱟ᱾ ᱥᱤᱨᱡᱚᱱ ᱵᱤᱱᱛᱤ᱾ ᱱᱚᱣᱟ ᱯᱩᱛᱷᱤ ᱫᱚ ᱦᱚᱲ ᱦᱚᱯᱚᱱ ᱠᱚ ᱞᱟᱹᱜᱤᱫ ᱫᱟᱢᱟᱱᱟᱜ ᱯᱩᱛᱷᱤ ᱠᱟᱱᱟ ᱟᱨ 2012 ᱨᱮ ᱪᱷᱟᱯᱟ ᱟᱠᱟᱱᱟ᱾ ᱥᱟᱱᱛᱟᱞᱤ ᱯᱟᱹᱦᱤᱞ ᱯᱩᱛᱷᱤ᱾ ᱱᱚᱣᱟ ᱯᱩᱛᱷᱤ ᱫᱚ ᱥᱟᱱᱛᱟᱞᱤ ᱯᱨᱟᱭᱢᱟᱨ ᱯᱩᱛᱷᱤ ᱠᱟᱱᱟ, 2005 ᱨᱮ ᱪᱷᱟᱯᱟ ᱟᱠᱟᱱᱟ᱾ ᱥᱮᱨᱮᱧ ᱯᱩᱛᱷᱤ᱾ ᱱᱚᱣᱟ ᱯᱩᱛᱷᱤ ᱫᱚ 2006 ᱨᱮᱭ ᱚᱞ ᱟᱠᱟᱫᱟ᱾ ᱵᱟᱭᱵᱮᱞ ᱨᱮᱭᱟᱜ ᱜᱚᱲᱚ ᱯᱩᱛᱷᱤ ᱠᱚ᱾ ᱱᱚᱣᱟ ᱯᱩᱛᱷᱤ ᱦᱚᱸ 2016 ᱨᱮᱭ ᱚᱞ ᱥᱟᱹᱛ ᱟᱠᱟᱫᱟ᱾ ᱵᱮᱱᱟᱜᱟᱲᱤᱭᱟᱹ ᱢᱤᱥᱚᱱ ᱟᱨ ᱱᱟᱹᱭᱦᱟᱹᱨ ᱨᱮᱭᱟᱜ ᱱᱟᱜᱟᱢ᱾ ᱱᱚᱣᱟ ᱯᱩᱛᱷᱤ ᱦᱚᱸ 2014 ᱥᱟᱞ ᱨᱮᱭ ᱚᱞ ᱥᱟᱹᱛ ᱟᱠᱟᱫᱟ᱾ ᱢᱟᱹᱡᱷᱤ ᱯᱟᱨᱜᱟᱱᱟ ᱥᱤᱥᱴᱮᱢ᱾ ᱱᱚᱣᱟ ᱯᱩᱛᱷᱤ ᱦᱚᱸ 2006 ᱨᱮ ᱤᱝᱨᱮᱡᱤ ᱯᱟᱹᱨᱥᱤ ᱛᱮᱭ ᱚᱞ ᱟᱠᱟᱫᱟ᱾ ᱰᱚᱠᱴᱚᱨ ᱛᱤᱢᱩᱛᱷᱤᱭᱟᱥ ᱦᱮᱢᱵᱽᱨᱚᱢ ᱫᱚ ᱜᱟᱹᱠᱷᱩᱲ ᱛᱚᱨᱡᱚᱢᱟᱭᱤᱡ ᱦᱚᱸᱭ ᱛᱟᱦᱮᱸ ᱠᱟᱱᱟ᱾ ᱩᱱᱤ ᱫᱚ ᱤᱝᱨᱮᱡᱤ ᱯᱟᱹᱨᱥᱤ ᱠᱷᱚᱱ ᱱᱚᱣᱟ ᱠᱚ ᱯᱩᱛᱷᱤ ᱥᱟᱱᱛᱟᱞᱤ ᱯᱟᱹᱨᱥᱤ ᱛᱮᱭ ᱛᱚᱨᱡᱚᱢᱟ ᱞᱮᱫᱟ᱾ ᱫᱟ ᱥᱤᱰ ᱵᱳᱨ ᱯᱷᱨᱩᱴ᱾ ᱱᱚᱣᱟ ᱯᱩᱛᱷᱤ ᱫᱚ ᱤᱝᱨᱮᱡᱤ ᱯᱟᱹᱨᱥᱤ ᱠᱷᱚᱱ ᱥᱟᱱᱛᱟᱞᱤ ᱛᱮᱭ ᱛᱚᱨᱡᱚᱢᱟ ᱟᱠᱟᱫᱟ ᱟᱨ 2016 ᱨᱮ ᱯᱤ ᱳ ᱵᱳᱰᱤᱝ ᱢᱮᱢᱳᱨᱤᱭᱟᱞ ᱴᱨᱟᱥᱴ ᱠᱷᱚᱱ ᱪᱷᱟᱯᱟ ᱟᱠᱟᱱᱟ᱾ ᱰᱚᱠᱴᱚᱨ ᱠᱮ ᱠᱮ ᱫᱚᱛᱛᱚ ᱚᱞᱟᱜ ᱯᱩᱛᱷᱤ ᱫᱟ ᱥᱟᱱᱛᱟᱞ ᱤᱱᱥᱟᱨᱮᱠᱥᱚᱱ 1855-57, ᱱᱚᱣᱟ ᱫᱟᱢᱟᱱᱟᱜ ᱯᱩᱛᱷᱤ ᱫᱚ 2016 ᱨᱮ ᱥᱟᱱᱛᱟᱞᱤ ᱯᱟᱹᱨᱥᱤ ᱛᱮᱭ ᱛᱚᱨᱡᱚᱢᱟ ᱟᱠᱟᱫᱟ᱾ ᱯᱟᱹᱠᱩᱲ ᱥᱟᱱᱛᱟᱞᱤ ᱥᱮᱢᱤᱱᱟᱨ ᱨᱮᱭᱟᱜ ᱨᱮᱡᱩᱞᱮᱥᱚᱱ ᱥᱟᱱᱛᱟᱞᱤ ᱯᱟᱹᱨᱥᱤ ᱛᱮᱭ ᱛᱚᱨᱡᱚᱢᱟ ᱟᱠᱟᱫᱟ ᱟᱨ 2002 ᱨᱮ ᱪᱷᱟᱯᱟ ᱟᱠᱟᱱᱟ᱾ ᱥᱤ.ᱮᱭᱤᱪ. ᱵᱚᱢᱯᱟᱥ ᱚᱞᱟᱜ ᱯᱩᱛᱷᱤ ᱯᱷᱳᱞᱠᱞᱳᱨ ᱚᱯᱷ ᱥᱟᱱᱛᱟᱞ ᱯᱟᱨᱜᱟᱱᱟ ᱠᱷᱚᱱ ᱟᱭᱢᱟ ᱠᱟᱹᱦᱱᱤ ᱠᱚ 2012 ᱨᱮᱭ ᱛᱚᱨᱡᱚᱢᱟ ᱟᱠᱟᱫᱟ᱾ ᱯᱚᱨᱤᱢᱚᱞ ᱦᱮᱢᱵᱽᱨᱚᱢ ᱚᱞᱟᱜ ᱱᱟᱴᱚᱠ ᱯᱩᱛᱷᱤ ᱠᱟᱥᱰᱩᱝᱜᱽᱨᱤ ᱥᱟᱱᱛᱟᱞᱤ ᱯᱟᱹᱨᱥᱤ ᱠᱷᱚᱱ ᱤᱝᱨᱮᱡᱤ ᱯᱟᱹᱨᱥᱤ ᱛᱮ 2006 ᱨᱮᱭ ᱛᱚᱨᱡᱚᱢᱟ ᱟᱠᱟᱫᱟ᱾ ᱮᱱᱰᱨᱤᱭᱩ ᱠᱮᱢᱵᱮᱞ ᱚᱞᱟᱜ ᱢᱟᱨᱮ ᱠᱟᱹᱦᱱᱤ ᱠᱚᱦᱚᱸ 2017 ᱨᱮ ᱥᱟᱱᱛᱟᱞᱤ ᱯᱟᱹᱨᱥᱤ ᱛᱮᱭ ᱛᱚᱨᱡᱚᱢᱟ ᱟᱠᱟᱫᱟ᱾ ᱚᱠᱥᱯᱷᱳᱨᱰ ᱤᱝᱞᱤᱥ ᱰᱤᱠᱥᱱᱟᱨᱤ ᱨᱮᱭᱟᱜ ᱥᱟᱭᱠᱟᱲᱟ 40 ᱯᱚᱨᱤᱥᱟᱫ ᱥᱟᱱᱛᱟᱞᱤ ᱯᱟᱹᱨᱥᱤ ᱛᱮᱭ ᱛᱚᱨᱡᱚᱢᱟ ᱟᱠᱟᱫᱟ᱾ ᱰᱚᱠᱴᱚᱨ ᱛᱤᱢᱚᱛᱷᱤᱭᱟᱥ ᱦᱮᱢᱵᱽᱨᱚᱢ ᱫᱚ ᱱᱚᱣᱟ ᱠᱚ ᱥᱟᱱᱛᱟᱞᱤ ᱚᱱᱚᱞ ᱥᱟᱠᱟᱢ ᱨᱮᱭ ᱚᱞᱮᱫ ᱠᱟᱱ ᱛᱟᱦᱮᱸ ᱠᱟᱱᱟ᱾ ᱯᱮᱲᱟ ᱦᱚᱲ, ᱡᱩᱜᱽ ᱥᱤᱨᱡᱚᱞ, ᱢᱟᱨᱥᱟᱞ ᱛᱟᱵᱩᱱ, ᱦᱤᱨᱞᱟᱹ, ᱥᱚᱦᱟᱱᱤᱭᱚ ᱥᱤᱨᱡᱚᱱᱯᱩᱨᱤ, ᱱᱟᱣᱟ ᱤᱯᱤᱞ, ᱪᱤᱛᱨᱤᱜᱷᱩᱴᱩ ᱮᱠᱥᱯᱨᱮᱥ, ᱥᱟᱸᱫᱮᱥ ᱮᱢᱟᱱ ᱚᱱᱚᱞ ᱥᱟᱠᱟᱢ ᱨᱮ᱾ ᱢᱮᱱᱠᱷᱟᱱ ᱥᱟᱱᱟᱢ ᱠᱷᱚᱱ ᱰᱷᱮᱨ ᱫᱚ ᱡᱩᱜᱽ ᱥᱤᱨᱡᱚᱞ ᱨᱮᱜᱮ ᱪᱷᱟᱯᱟᱣ ᱟᱠᱟᱱ ᱛᱟᱭᱟ᱾ ᱡᱩᱜᱽ ᱥᱤᱨᱡᱚᱞ ᱨᱮ ᱪᱷᱟᱯᱟᱣ ᱟᱠᱟᱱ ᱚᱱᱚᱞ ᱠᱚᱫᱚ ᱱᱚᱣᱟ ᱠᱚ ᱠᱟᱱᱟ: ᱛᱮᱨᱪᱷᱟ ᱛᱚᱡᱽᱵᱤᱡᱽ, ᱱᱟᱣᱟ ᱡᱩᱜᱽ, ᱱᱤᱛᱟᱜ ᱥᱮᱨᱮᱧ ᱥᱚᱲᱚᱝ, ᱦᱚᱢᱚᱨ, ᱜᱩᱬᱪᱷᱤ ᱪᱷᱤᱸᱰᱟᱹᱣ, ᱨᱤᱛᱤ ᱛᱤᱠᱤ, ᱛᱟᱹᱵᱷᱤ, ᱥᱟᱱᱛᱟᱞ ᱡᱟᱹᱛ ᱢᱟᱹᱱ ᱦᱟᱨᱟ ᱚᱪᱚᱭ ᱞᱟᱹᱜᱤᱫ ᱚᱱᱚᱞ ᱞᱟᱦᱟᱱᱛᱤ ᱚᱪᱚᱭ ᱨᱮᱭᱟᱜ ᱡᱟᱹᱨᱩᱲ ᱟᱨ ᱩᱯᱟᱹᱭ, ᱟᱹᱛᱤᱧ ᱞᱩᱢᱟᱹᱝ, ᱵᱟᱨ ᱠᱟᱴᱟ ᱡᱟᱱᱣᱟᱨ, ᱢᱟᱨᱮ ᱫᱤᱥᱚᱢ ᱦᱤᱨᱤ, ᱛᱤᱨᱪᱷᱟᱹ ᱛᱚᱡᱽᱵᱤᱡᱽ, ᱥᱟᱹᱫᱷᱤᱱ ᱵᱷᱟᱨᱚᱛ ᱨᱮᱱ ᱥᱮᱫᱟᱭ ᱩᱛᱟᱹᱨ ᱦᱚᱲ ᱥᱟᱱᱛᱟᱞ, ᱟᱞᱮ ᱟᱹᱛᱩ ᱵᱷᱚᱡᱮ, ᱪᱟᱥᱟ ᱠᱩᱲᱤ, ᱫᱚᱨᱥᱚᱱ, ᱥᱟᱬ ᱵᱟᱦᱟ ᱥᱚᱯᱨᱚᱫ, ᱢᱟᱱᱣᱟ ᱦᱚᱠ ᱟᱨ ᱟᱹᱫᱤᱵᱟᱹᱥᱤ ᱠᱚ ᱨᱟᱹᱡᱤᱵ ᱞᱟᱹᱜᱤᱫ ᱫᱤᱥᱚᱢᱮ ᱦᱚᱢᱚᱨ ᱠᱮᱫᱟ, ᱥᱮᱱᱛᱮ ᱯᱟᱨᱚᱢᱮᱫ ᱚᱱᱛᱚᱨ ᱦᱩᱫᱤᱥ, ᱡᱟᱹᱛ ᱱᱟᱜᱟᱢ ᱟᱨ ᱵᱷᱮᱱᱛᱟ ᱠᱟᱛᱷᱟ ᱠᱚ, ᱠᱷᱮᱨᱣᱟᱞ ᱥᱮ ᱥᱟᱯᱟ ᱦᱚᱲ ᱞᱟᱲᱟᱣᱱᱟ, ᱟᱨᱭᱟᱱ ᱠᱚᱣᱟᱜ ᱫᱷᱟᱢᱟᱥ ᱥᱟᱱᱛᱟᱞ ᱠᱚ ᱛᱟᱞᱟᱨᱮ, ᱪᱤᱱᱟᱹᱯᱩᱨᱤ ᱯᱚᱱᱛᱷᱟ ᱨᱮᱭᱟᱜ ᱡᱚ, ᱫᱟᱨᱮ ᱰᱟᱹᱨ ᱵᱟᱹᱭᱥᱤ, ᱛᱤᱞᱠᱟᱹ ᱢᱟᱹᱡᱷᱤ, ᱫᱤᱥᱚᱢ ᱦᱤᱨᱤ ᱰᱟᱹᱭᱨᱤ, ᱨᱚᱲ, ᱟᱹᱫᱤᱵᱟᱹᱥᱤ ᱠᱚᱣᱟᱜ ᱡᱚᱞᱚᱱ, ᱥᱟᱰᱮ ᱪᱤᱱᱦᱟᱹ ᱟᱠᱷᱚᱨ ᱨᱮᱭᱟᱜ ᱨᱮᱯᱮᱡ, ᱥᱟᱱᱛᱟᱞ ᱦᱩᱞ ᱟᱨ ᱥᱟᱱᱛᱟᱞ ᱯᱟᱨᱜᱟᱱᱟ ᱠᱷᱟᱴᱚ ᱵᱟᱠᱷᱟᱱ, ᱥᱟᱱᱛᱟᱞ ᱠᱚᱣᱟᱜ ᱥᱟᱶᱛᱟ ᱟᱨ ᱨᱟᱡᱽᱜᱷᱟᱹᱨᱤᱭᱟᱹ ᱵᱟᱱᱟᱫᱷᱟᱣ ᱠᱷᱟᱴᱚ ᱵᱟᱠᱷᱟᱱ, ᱪᱟᱹᱨᱤᱭᱟᱹ ᱠᱷᱚᱸᱰ ᱪᱟᱹᱰᱤᱭᱟᱹᱣ ᱥᱟᱶᱛᱟᱞᱤ ᱥᱟᱶᱦᱮᱫ, ᱫᱟᱨᱮ ᱰᱟᱹᱨ ᱵᱟᱹᱭᱥᱤ, ᱵᱚᱥᱚ, ᱤᱞᱮᱠᱥᱚᱱ, ᱠᱨᱤᱠᱮᱴ, ᱩᱞ ᱨᱚᱦᱚᱭ, ᱪᱷᱤᱧ ᱪᱷᱟᱹᱛᱩᱨ ᱥᱟᱶᱛᱟᱞᱤ ᱥᱟᱶᱦᱮᱫ, ᱥᱟᱛᱤᱭᱟ ᱥᱟᱭ ᱵᱟᱵᱟ ᱦᱟᱥᱟ ᱦᱚᱲᱢᱚᱭ ᱵᱟᱹᱜᱤᱭᱟᱫᱟ, ᱥᱟᱠᱨᱮᱴ, ᱦᱟᱱᱟᱯᱩᱨᱤ ᱛᱚᱯᱟ ᱨᱮᱭᱟᱜ ᱴᱟᱱᱴ, ᱥᱟᱱᱛᱟᱞᱤ ᱨᱚᱲ ᱯᱟᱹᱲᱭᱟᱹᱱ ᱴᱮᱨᱟ ᱴᱮᱨᱟ ᱛᱮ ᱵᱮᱸᱜᱮᱫᱼᱟ, ᱥᱟᱱᱛᱟᱞᱤ ᱨᱚᱲ ᱯᱟᱹᱲᱭᱟᱹᱱ ᱜᱩᱱᱩᱢ, ᱦᱚᱲ ᱦᱚᱯᱚᱱ ᱫᱷᱚᱨᱚᱢ ᱨᱮᱭᱟᱜ ᱫᱚᱨᱥᱚᱱ, ᱟᱵᱚ ᱥᱟᱱᱛᱟᱞ ᱠᱚᱣᱟᱜ ᱢᱩᱦᱤᱢ, ᱟᱜᱼᱥᱟᱨ ᱟᱨ ᱟᱹᱯᱟᱹᱞ ᱵᱟᱦᱟ ᱥᱟᱠᱟᱢ ᱠᱤᱱ ᱚᱲᱮᱡ ᱠᱮᱫᱟ, ᱮᱢᱟᱱ ᱛᱮᱭᱟᱜ᱾ ᱰᱚᱠᱴᱚᱨ ᱛᱤᱢᱚᱛᱷᱤᱭᱟᱥ ᱦᱮᱢᱵᱽᱨᱚᱢ ᱫᱚ ᱥᱟᱱᱛᱟᱞᱤ ᱯᱟᱹᱨᱥᱤ ᱨᱮᱱ ᱢᱤᱫᱴᱮᱱ ᱟᱹᱠᱤᱞᱟᱱ ᱜᱟᱹᱠᱷᱩᱲ ᱚᱱᱚᱞᱤᱭᱟᱹᱭ ᱛᱟᱦᱮᱸ ᱠᱟᱱᱟ᱾ ᱩᱱᱤ ᱫᱚ ᱥᱟᱱᱛᱟᱞᱤ ᱯᱟᱹᱨᱥᱤ ᱟᱨ ᱤᱝᱨᱮᱡᱤ ᱯᱟᱹᱨᱥᱤ ᱛᱮ ᱟᱭᱢᱟ ᱚᱱᱚᱞ ᱮ ᱚᱞ ᱟᱠᱟᱫᱟ᱾ ᱩᱱᱤᱭᱟᱜ ᱚᱱᱚᱞ ᱠᱚ ᱡᱩᱫᱤ ᱯᱩᱛᱷᱤ ᱢᱩᱴᱷᱟᱹᱱ ᱨᱮ ᱪᱷᱟᱯᱟ ᱞᱮᱱᱠᱷᱟᱱ ᱥᱟᱱᱛᱟᱞᱤ ᱯᱟᱹᱨᱥᱤ ᱨᱮᱭᱟᱜ ᱚᱱᱚᱞ ᱥᱟᱦᱤᱛᱛᱚ ᱫᱚ ᱠᱤᱥᱟᱹᱬᱚᱜᱼᱟ᱾ ᱱᱤᱛ ᱩᱱᱤ ᱟᱵᱚ ᱛᱟᱞᱟᱨᱮ ᱵᱟᱹᱱᱩᱭ ᱨᱮᱦᱚᱸ, ᱩᱱᱤ ᱫᱚ ᱟᱭᱟᱜ ᱚᱱᱚᱞ ᱠᱚ ᱦᱚᱛᱮᱛᱮ ᱟᱵᱚ ᱛᱟᱞᱟᱨᱮ ᱡᱟᱣᱜᱮ ᱡᱤᱣᱮᱫ ᱜᱮ ᱛᱟᱦᱮᱱᱟ᱾ ᱟᱸᱡᱚᱢ ᱠᱮᱫ ᱛᱟᱵᱚᱱᱟᱯᱮ ᱧᱩᱛᱩᱢᱟᱱ ᱚᱱᱚᱞᱤᱭᱟᱹ ᱛᱷᱤᱢᱳᱥᱤᱭᱟᱥ ᱦᱮᱢᱵᱽᱨᱚᱢ ᱵᱟᱵᱚᱛ ᱛᱷᱩᱛᱤ, ᱛᱷᱩᱛᱤ ᱠᱮᱫᱟᱭ ᱜᱮᱵᱽᱨᱤᱭᱮᱞ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱧᱩᱛᱩᱢᱟᱱ ᱦᱤᱱᱫᱤ ᱚᱱᱚᱞᱤᱭᱟᱹ ᱢᱩᱱᱥᱤ ᱯᱨᱮᱢᱪᱟᱸᱫᱽ ᱵᱟᱵᱚᱛ ᱛᱷᱩᱛᱤ, ᱛᱷᱩᱛᱤᱭᱮᱫᱟᱭ ᱥᱩᱱᱫᱚᱨ ᱢᱚᱱᱳᱡᱽ ᱦᱮᱢᱵᱽᱨᱚᱢ᱾ ᱛᱮᱦᱮᱧ ᱫᱚ ᱦᱤᱱᱫᱤ ᱥᱟᱦᱤᱛᱭᱚ ᱨᱮᱱ ᱥᱤᱧ ᱪᱟᱸᱫᱚ ᱢᱩᱱᱥᱤ ᱯᱨᱮᱢᱪᱟᱸᱫᱟᱜ ᱡᱟᱱᱟᱢ ᱢᱟᱦᱟ ᱵᱚᱱ ᱢᱟᱱᱟᱣ ᱠᱟᱱᱟ᱾ ᱢᱩᱱᱥᱤ ᱯᱨᱮᱢᱪᱟᱸᱫᱽ ᱫᱚ ᱟᱭᱟᱜ ᱥᱟᱶᱦᱮᱫ ᱦᱚᱛᱮᱛᱮ ᱵᱷᱟᱨᱚᱛ ᱫᱤᱥᱚᱢ ᱨᱮᱭᱟᱜ ᱥᱚᱢᱟᱡᱽ ᱨᱮ ᱡᱩᱜᱽ ᱯᱩᱨᱩᱥ ᱨᱮᱭᱟᱜ ᱫᱚᱨᱡᱟᱭ ᱧᱟᱢ ᱟᱠᱟᱫᱟ᱾ ᱚᱱᱟᱛᱮ ᱩᱱᱤᱭᱟᱜ ᱡᱟᱱᱟᱢ ᱢᱟᱦᱟ ᱨᱮ ᱩᱱᱤ ᱟᱨ ᱩᱱᱤᱭᱟᱜ ᱠᱟᱹᱢᱤ ᱠᱟᱹᱥᱱᱤ ᱠᱚ ᱫᱤᱥᱟᱹ ᱨᱩᱣᱟᱹᱲ ᱫᱚ ᱟᱹᱰᱤ ᱟᱸᱴ ᱜᱮ ᱞᱮᱠ ᱠᱟᱱᱟ᱾ ᱢᱩᱱᱥᱤ ᱯᱨᱮᱢᱪᱟᱸᱫᱽ ᱫᱚ 31 ᱡᱩᱞᱟᱭ 1880 ᱥᱟᱞ ᱨᱮ ᱩᱛᱛᱚᱨ ᱯᱨᱚᱫᱮᱥ ᱯᱚᱱᱚᱛ ᱨᱮᱭᱟᱜ ᱵᱟᱱᱟᱨᱚᱥ ᱡᱤᱞᱟ ᱨᱮᱭᱟᱜ ᱞᱟᱢᱦᱤ ᱟᱛᱳ ᱨᱮᱭ ᱡᱟᱱᱟᱢ ᱞᱮᱱᱟ᱾ ᱩᱱᱤᱭᱟᱜ ᱡᱟᱱᱟᱢ ᱪᱷᱟᱹᱴᱭᱟᱹᱨ ᱧᱩᱛᱩᱢ ᱫᱚ ᱫᱷᱟᱱᱯᱟᱛ ᱨᱟᱭ ᱥᱨᱤᱵᱟᱥᱛᱚᱵ ᱛᱟᱦᱮᱸ ᱠᱟᱱᱟ᱾ ᱩᱱᱤ ᱫᱚ ᱦᱤᱱᱫᱤ ᱟᱨ ᱩᱨᱫᱩ ᱯᱟᱹᱨᱥᱤ ᱛᱮ ᱟᱭᱟᱜ ᱥᱟᱦᱤᱛᱭᱚ ᱨᱮᱭᱟᱜ ᱮ ᱥᱤᱨᱡᱚᱱ ᱞᱮᱫᱟ᱾ ᱩᱱᱤ ᱫᱚ 56 ᱥᱮᱨᱢᱟ ᱩᱢᱮᱨ ᱨᱮ 8 ᱚᱠᱴᱳᱵᱚᱨ 1936 ᱥᱟᱞ ᱨᱮ ᱱᱚᱣᱟ ᱫᱷᱩᱲᱤ ᱫᱷᱟᱹᱨᱛᱤᱭᱮ ᱵᱟᱹᱜᱤᱭᱟᱫᱟ᱾ ᱠᱟᱹᱴᱤᱡ ᱠᱷᱚᱱ ᱜᱮ ᱯᱨᱮᱢᱪᱟᱸᱫᱟᱜ ᱡᱤᱭᱚᱱ ᱫᱚ ᱢᱩᱥᱠᱤᱞᱟᱜ ᱛᱮ ᱯᱮᱨᱮᱡ ᱛᱟᱦᱮᱸ ᱠᱟᱱᱟ᱾ ᱠᱟᱹᱴᱤᱡ ᱩᱢᱮᱨ ᱨᱮᱜᱮ ᱟᱡ ᱜᱚᱜᱚ ᱫᱚᱭ ᱵᱮᱸᱰᱟᱣ ᱞᱮᱱᱟ ᱟᱨ ᱠᱟᱹᱠᱤ ᱜᱚᱜᱚ ᱥᱟᱶᱛᱮ ᱢᱚᱡᱽ ᱥᱚᱢᱯᱚᱨᱠ ᱵᱟᱝ ᱛᱟᱦᱮᱸ ᱞᱮᱱᱛᱮ ᱩᱱᱤᱭᱟᱜ ᱯᱩᱞᱠᱩᱡ ᱢᱚᱱ ᱚᱱᱛᱚᱨ ᱨᱮ ᱟᱹᱰᱤ ᱜᱟᱹᱦᱤᱨ ᱚᱨᱥᱚᱝ ᱯᱟᱲᱟᱣ ᱞᱮᱱᱟ᱾ ᱚᱲᱟᱜ ᱨᱮᱱᱟᱜ ᱚᱠᱩᱞᱟᱱ ᱛᱟᱦᱮᱱ ᱛᱩᱞᱩᱡ ᱦᱚᱸ ᱩᱱᱤ ᱫᱚ ᱟᱭᱟᱜ ᱚᱞ ᱯᱟᱲᱦᱟᱣ ᱫᱚᱭ ᱯᱩᱨᱟᱹᱣ ᱞᱮᱫ ᱜᱮᱭᱟ᱾ ᱮᱛᱚᱦᱚᱵ ᱨᱮ ᱩᱱᱤ ᱫᱚ ᱥᱠᱩᱞ ᱢᱟᱦᱟᱥᱚᱭ ᱞᱮᱠᱟᱛᱮ ᱥᱚᱨᱠᱟᱨᱤ ᱱᱩᱠᱨᱤ ᱨᱮᱭᱮ ᱡᱳᱜᱽᱫᱟᱱ ᱞᱮᱫᱼᱟ᱾ ᱛᱟᱭᱚᱢ ᱛᱮ ᱩᱱᱤ ᱫᱚ ᱥᱠᱩᱞ ᱤᱱᱥᱯᱮᱠᱴᱚᱨ ᱦᱩᱫᱟᱹ ᱨᱮᱦᱚᱸᱭ ᱨᱟᱠᱟᱵ ᱞᱮᱱᱟ᱾ ᱢᱮᱱᱠᱷᱟᱱ ᱩᱱᱤᱭᱟᱜ ᱢᱚᱱ ᱡᱤᱣᱤ ᱨᱮ ᱫᱚ ᱥᱟᱦᱤᱛᱭᱚ ᱜᱮ ᱜᱟᱰᱟᱣ ᱟᱠᱟᱱ ᱛᱟᱦᱮᱸ ᱠᱟᱱᱟ᱾ ᱯᱨᱮᱢᱪᱟᱸᱫᱽ ᱫᱚ ᱮᱛᱚᱦᱚᱵ ᱨᱮ ᱱᱚᱣᱟᱵᱽ ᱨᱟᱭ ᱧᱩᱛᱩᱢ ᱛᱮ ᱩᱨᱫᱩ ᱯᱟᱹᱨᱥᱤ ᱛᱮ ᱚᱞᱚᱜ ᱮ ᱮᱦᱚᱵ ᱞᱮᱫᱟ᱾ ᱩᱱᱤᱭᱟᱜ ᱯᱟᱹᱦᱤᱞ ᱯᱩᱛᱷᱤ ᱥᱚᱡᱷᱮ ᱣᱚᱛᱚᱱ 1907 ᱥᱟᱞ ᱨᱮ ᱪᱷᱟᱯᱟ ᱥᱚᱫᱚᱨ ᱞᱮᱱᱟ᱾ ᱱᱚᱣᱟ ᱯᱩᱛᱷᱤ ᱨᱮᱭᱟᱜ ᱠᱟᱹᱦᱱᱤ ᱠᱚᱫᱚ ᱫᱤᱥᱚᱢ ᱫᱩᱞᱟᱹᱲ ᱛᱮ ᱯᱮᱨᱮᱡ ᱛᱟᱦᱮᱸ ᱠᱟᱱᱟ᱾ ᱚᱱᱟᱛᱮ ᱤᱝᱨᱮᱡᱽ ᱥᱚᱨᱠᱟᱨ ᱫᱚ ᱱᱚᱣᱟ ᱯᱩᱛᱷᱤᱭᱮ ᱡᱚᱵᱚᱛ ᱠᱮᱫᱟ᱾ ᱚᱱᱟ ᱵᱟᱫᱮ ᱩᱱᱤ ᱫᱚ ᱯᱨᱮᱢᱪᱟᱸᱫᱽ ᱧᱩᱛᱩᱢ ᱛᱮ ᱦᱤᱱᱫᱤ ᱯᱟᱹᱨᱥᱤ ᱛᱮ ᱚᱞᱚᱜ ᱮ ᱮᱦᱚᱵ ᱠᱮᱫᱟ ᱟᱨ ᱩᱥᱟᱹᱨᱟ ᱜᱮ ᱦᱤᱱᱫᱤ ᱥᱟᱦᱤᱛᱭᱚ ᱨᱮᱱ ᱢᱟᱨᱥᱟᱞ ᱵᱟᱢᱵᱮᱨ ᱮ ᱦᱩᱭ ᱮᱱᱟ᱾ ᱯᱨᱮᱢᱪᱟᱸᱫᱽ ᱫᱚ ᱦᱤᱱᱫᱤ ᱥᱟᱦᱤᱛᱭᱚ ᱨᱮ ᱭᱚᱛᱷᱟᱨᱛᱷᱵᱟᱫᱽ ᱨᱮᱱ ᱡᱚᱱᱚᱠ ᱠᱚ ᱢᱮᱛᱟ ᱠᱮᱫ᱾ ᱢᱟᱱᱮ ᱠᱤ ᱦᱤᱱᱫᱤ ᱥᱟᱦᱤᱛᱭᱚ ᱨᱮ ᱭᱚᱛᱷᱟᱨᱛᱷᱵᱟᱫᱽ ᱫᱚ ᱩᱱᱤ ᱜᱮ ᱮᱦᱚᱵ ᱞᱮᱫᱟ᱾ ᱩᱱ ᱵᱤᱫᱟᱹᱞ ᱫᱚ ᱠᱟᱞᱯᱚᱱᱤᱠ ᱟᱨ ᱨᱚᱢᱚᱡᱽ ᱠᱟᱹᱦᱱᱤ ᱠᱚ ᱚᱞᱚᱜᱚᱜ ᱠᱟᱱ ᱛᱟᱦᱮᱸ ᱠᱟᱱᱟ᱾ ᱢᱮᱱᱠᱷᱟᱱ ᱯᱨᱮᱢᱪᱟᱸᱫᱽ ᱫᱚ ᱥᱚᱢᱟᱡᱽ ᱨᱮᱭᱟᱜ ᱥᱟᱹᱨᱤ ᱠᱟᱛᱷᱟ ᱠᱚ, ᱚᱠᱟ ᱫᱚ ᱦᱟᱲᱦᱟᱫ ᱟᱨ ᱜᱟᱨᱜᱟᱫ ᱜᱮ ᱛᱟᱦᱮᱸ ᱠᱟᱱᱟ, ᱟᱭᱟᱜ ᱠᱟᱹᱦᱱᱤ ᱠᱚᱨᱮ ᱚᱞ ᱠᱮᱫᱟ᱾ ᱩᱱᱤᱭᱟᱜ ᱠᱟᱹᱦᱱᱤ ᱠᱚᱫᱚ ᱥᱚᱢᱟᱡᱽ ᱨᱮᱭᱟᱜ ᱟᱹᱨᱥᱤ ᱛᱟᱦᱮᱸ ᱠᱟᱱᱟ᱾ ᱪᱟᱹᱥᱤ ᱦᱚᱲ, ᱱᱟᱞᱦᱟ ᱠᱟᱹᱢᱤ ᱦᱚᱲ, ᱫᱚᱞᱤᱛ, ᱢᱟᱹᱡᱤᱣ ᱟᱨ ᱢᱤᱰᱤᱞ ᱠᱞᱟᱥ ᱨᱮᱱ ᱟᱲᱟᱝ ᱮ ᱦᱩᱭ ᱮᱱᱟ᱾ ᱩᱱᱠᱩᱣᱟᱜ ᱦᱟᱨᱚᱱ ᱠᱚᱥᱴᱚ ᱟᱨ ᱫᱩᱠ ᱛᱟᱠᱞᱤᱯ ᱥᱟᱶ ᱥᱟᱶᱛᱮ ᱡᱤᱣᱮᱫᱚᱜ ᱨᱮᱭᱟᱜ ᱞᱟᱹᱲᱦᱟᱹᱭ ᱨᱮ ᱩᱱᱠᱩᱣᱟᱜ ᱠᱩᱨᱩᱢᱩᱴᱩ ᱵᱟᱵᱚᱫ ᱛᱮ ᱚᱞ ᱠᱮᱫᱟ᱾ ᱯᱨᱮᱢᱪᱟᱸᱫᱽ ᱫᱚ ᱥᱚᱢᱟᱡᱽ ᱨᱮᱭᱟᱜ ᱩᱴᱤ ᱩᱴᱤᱭᱮ ᱯᱟᱥᱱᱟᱣ ᱟᱠᱟᱫ ᱛᱟᱦᱮᱸ ᱠᱟᱱᱟ᱾ ᱚᱱᱟᱛᱮ ᱩᱱᱤ ᱫᱚ ᱦᱤᱱᱫᱤ ᱥᱟᱦᱤᱛᱭᱚ ᱨᱮᱱ ᱥᱤᱧ ᱪᱟᱸᱫᱚᱭ ᱦᱩᱭ ᱫᱟᱲᱮᱭᱟᱫᱟ᱾ ᱱᱤᱡ ᱡᱤᱭᱚᱱ ᱨᱮ ᱩᱱᱤᱭᱟᱜ ᱚᱵᱚᱥᱛᱷᱟ ᱠᱟᱹᱣᱰᱤ ᱟᱨᱡᱟᱣ ᱥᱮᱫ ᱛᱮᱫᱚ ᱵᱷᱟᱜᱮ ᱫᱚ ᱵᱟᱝ ᱛᱟᱦᱮᱸ ᱠᱟᱱᱟ᱾ ᱯᱟᱹᱦᱤᱞ ᱵᱟᱯᱞᱟ ᱫᱚ ᱵᱟᱝ ᱴᱟᱨᱦᱟᱣ ᱞᱮᱱ ᱛᱟᱭᱟ᱾ ᱚᱱᱟ ᱵᱟᱫᱮ ᱩᱱᱤ ᱫᱚ ᱥᱤᱵᱨᱟᱱᱤ ᱫᱮᱵᱤ ᱥᱟᱶᱛᱮ ᱵᱟᱯᱞᱟ ᱞᱮᱱᱟ᱾ ᱩᱱ ᱵᱤᱫᱟᱹᱞ ᱨᱮ ᱱᱚᱣᱟ ᱫᱚ ᱟᱹᱰᱤ ᱦᱤᱢᱢᱚᱛ ᱨᱮᱭᱟᱜ ᱠᱟᱹᱢᱤ ᱛᱟᱦᱮᱸ ᱠᱟᱱᱟ᱾ ᱩᱱᱤ ᱦᱚᱛᱮᱛᱮ ᱵᱟᱨᱭᱟ ᱠᱚᱲᱟ, ᱥᱨᱤᱯᱚᱛ ᱨᱟᱭ ᱟᱨ ᱚᱢᱨᱤᱛ ᱨᱟᱭ, ᱟᱨ ᱢᱤᱫ ᱦᱚᱯᱚᱱ ᱮᱨᱟ ᱠᱚᱢᱞᱟ ᱫᱮᱵᱤ ᱠᱚ ᱛᱟᱦᱮᱸ ᱠᱟᱱᱟ᱾ ᱴᱟᱠᱟ ᱯᱚᱭᱥᱟ ᱨᱮᱭᱟᱜ ᱚᱠᱩᱞᱚᱱ ᱤᱭᱟᱹᱛᱮ ᱩᱱᱤ ᱫᱚ ᱵᱚᱢᱵᱮ ᱪᱟᱞᱟᱣ ᱠᱟᱛᱮ ᱥᱤᱱᱮᱢᱟ ᱨᱮᱭᱟᱜ ᱥᱠᱨᱤᱯᱴ ᱟᱨ ᱥᱠᱨᱤᱱ ᱯᱞᱮ ᱦᱚᱸᱭ ᱚᱞ ᱞᱮᱫᱟ᱾ ᱢᱮᱱᱠᱷᱟᱱ ᱢᱚᱱᱮ ᱵᱟᱝ ᱞᱟᱜᱟᱣ ᱞᱮᱱᱛᱮ ᱨᱩᱣᱟᱹᱲ ᱦᱮᱡ ᱮᱱᱟ᱾ ᱩᱱᱤᱭᱟᱜ ᱩᱯᱚᱱᱭᱟᱥ ᱜᱳᱫᱟᱱ ᱫᱚ ᱦᱤᱱᱫᱤ ᱥᱟᱦᱤᱛᱭᱚ ᱨᱮ ᱵᱤᱥᱮᱥ ᱡᱟᱭᱜᱟᱭ ᱵᱮᱱᱟᱣ ᱴᱷᱤᱠ ᱟᱠᱟᱫᱟ᱾ ᱱᱚᱣᱟ ᱯᱩᱛᱷᱤ ᱨᱮ ᱟᱹᱛᱩ ᱫᱤᱦᱟᱹᱛ ᱨᱮᱭᱟᱜ ᱨᱮᱸᱜᱮᱡ, ᱠᱚᱥᱴᱚ, ᱪᱟᱹᱥᱤ ᱠᱚ ᱪᱮᱛᱟᱱ ᱨᱮᱭᱟᱜ ᱥᱤᱵᱚᱲ ᱥᱟᱸᱰᱟᱥᱤ ᱟᱨ ᱥᱚᱢᱟᱡᱽ ᱵᱷᱤᱛᱨᱤ ᱨᱮᱭᱟᱜ ᱵᱮᱱᱮᱜᱟᱨ, ᱵᱮᱵᱟᱨᱟᱵᱚᱨᱤ ᱨᱮᱭᱟᱜ ᱵᱤᱵᱚᱨᱚᱱ ᱢᱮᱱᱟᱜᱼᱟ᱾ ᱦᱚᱨᱤ ᱟᱨ ᱫᱷᱚᱱᱤᱭᱟᱹ ᱪᱚᱨᱤᱛ ᱦᱚᱛᱮᱛᱮ ᱵᱷᱟᱨᱚᱛ ᱫᱤᱥᱚᱢ ᱨᱮᱭᱟᱜ ᱥᱟᱢᱟᱡᱤᱠ ᱵᱮᱵᱚᱥᱛᱷᱟ ᱨᱮᱭᱟᱜ ᱪᱤᱛᱟᱹᱨ ᱮ ᱨᱟᱠᱟᱵ ᱟᱠᱟᱫᱟ᱾ ᱱᱤᱨᱢᱚᱞᱟ ᱩᱯᱚᱱᱭᱟᱥ ᱨᱮ ᱩᱱᱤ ᱫᱚ ᱵᱷᱟᱨᱚᱛ ᱫᱤᱥᱚᱢ ᱨᱮ ᱢᱟᱹᱡᱷᱤ ᱠᱚᱣᱟᱜ ᱚᱵᱚᱥᱛᱷᱟ ᱵᱟᱵᱚᱫ ᱛᱮ ᱟᱹᱰᱤ ᱥᱟᱹᱨᱤᱱᱟᱜ ᱪᱤᱛᱟᱹᱨ ᱮ ᱨᱟᱠᱟᱵ ᱟᱠᱟᱫᱟ᱾ ᱜᱟᱵᱟᱱ ᱩᱯᱚᱱᱭᱟᱥ ᱨᱮ ᱩᱱᱤ ᱫᱚ ᱵᱷᱟᱨᱚᱛ ᱫᱤᱥᱚᱢ ᱨᱮ ᱦᱩᱭᱩᱜ ᱠᱟᱱ ᱵᱷᱨᱚᱥᱴᱟᱪᱟᱨ ᱟᱨ ᱢᱟᱱᱣᱟ ᱠᱚᱣᱟᱜ ᱯᱚᱛᱚᱱ ᱵᱟᱵᱚᱫ ᱛᱮ ᱚᱞ ᱟᱠᱟᱫᱟ᱾ ᱠᱚᱨᱢᱵᱷᱩᱢᱤ ᱩᱯᱚᱱᱭᱟᱥ ᱨᱮᱫᱚ ᱫᱤᱥᱚᱢ ᱥᱟᱱᱟᱫᱷᱤᱱ ᱞᱟᱲᱟᱣᱱᱟ ᱟᱨ ᱥᱚᱢᱟᱡᱽ ᱥᱩᱥᱟᱹᱨ ᱵᱟᱵᱚᱫ ᱛᱮ ᱚᱞ ᱟᱠᱟᱫᱟ᱾ ᱥᱮᱣᱟ ᱥᱚᱫᱚᱱ ᱟᱨ ᱯᱨᱮᱢᱟᱥᱨᱚᱢ ᱦᱚᱸ ᱩᱱᱤᱭᱟᱜ ᱧᱩᱢ ᱧᱩᱢᱚᱜᱚᱜ ᱩᱯᱚᱱᱭᱟᱥ ᱠᱟᱱ ᱛᱟᱭᱟ᱾ ᱱᱚᱢᱚᱠ ᱠᱟ ᱫᱟᱨᱳᱜᱟ, ᱯᱚᱧᱪ ᱯᱚᱨᱢᱮᱥᱣᱚᱨ, ᱵᱟᱲᱮ ᱜᱷᱚᱨ ᱠᱤ ᱵᱮᱴᱤ, ᱤᱫᱽᱜᱟᱦ, ᱯᱩᱥ ᱠᱤ ᱨᱟᱛ, ᱠᱟᱯᱷᱚᱱ, ᱥᱚᱛᱨᱚᱧᱡᱽ ᱠᱮ ᱠᱷᱤᱞᱟᱲᱤ, ᱥᱚᱫᱜᱚᱛᱤ ᱮᱢᱟᱱ ᱫᱚ ᱩᱱᱤᱭᱟᱜ ᱱᱟᱢᱰᱟᱠ ᱠᱷᱟᱴᱚ ᱠᱟᱹᱦᱱᱤ ᱠᱚ ᱠᱟᱱᱟ᱾ ᱱᱚᱣᱟ ᱠᱚ ᱥᱟᱱᱟᱢ ᱠᱟᱹᱦᱱᱤ ᱨᱮᱜᱮ ᱥᱚᱢᱟᱡᱽ ᱞᱟᱹᱜᱤᱫ ᱥᱟᱸᱫᱮᱥ ᱢᱮᱱᱟᱜᱼᱟ ᱟᱨ ᱯᱟᱹᱴᱷᱩᱣᱟᱹ ᱠᱚ ᱞᱟᱹᱜᱤᱫ ᱥᱚᱢᱟᱡᱽ ᱵᱟᱵᱚᱫ ᱪᱮᱦᱟᱣᱱᱟ ᱦᱚᱸ ᱢᱮᱱᱟᱜᱼᱟ᱾ ᱯᱨᱮᱢᱪᱟᱸᱫᱟᱜ ᱠᱟᱹᱦᱱᱤ ᱠᱚᱨᱮ ᱫᱚ ᱥᱚᱢᱟᱡᱽ ᱵᱟᱠᱷᱨᱟ ᱮᱠᱮᱱ ᱪᱮᱦᱟᱣᱱᱟ ᱢᱚᱛᱚ ᱫᱚ ᱵᱟᱝ, ᱵᱤᱪᱠᱚᱢ ᱥᱚᱢᱟᱡᱽ ᱨᱮ ᱵᱷᱟᱹᱜᱤ ᱵᱚᱱᱚᱫᱚᱞ ᱟᱹᱜᱩᱭ ᱨᱮᱭᱟᱜ ᱢᱚᱱᱥᱩᱵᱟᱹ ᱦᱚᱸ ᱢᱮᱱᱟᱜᱼᱟ᱾ ᱟᱭᱟᱜ ᱚᱱᱚᱞ ᱨᱚᱝᱜᱽᱵᱷᱩᱢᱤ ᱟᱨ ᱠᱚᱨᱢᱵᱷᱩᱢᱤ ᱦᱚᱛᱮᱛᱮ ᱤᱝᱨᱮᱡᱽ ᱥᱚᱨᱠᱟᱨ ᱵᱤᱨᱩᱫᱷ ᱫᱤᱥᱚᱢ ᱦᱚᱲ ᱠᱚ ᱡᱟᱜᱽᱣᱟᱨ ᱨᱮᱱᱟᱜ ᱦᱚᱸᱭ ᱠᱟᱹᱢᱤ ᱞᱮᱫᱟ᱾ 1932 ᱥᱟᱞ ᱨᱮ ᱩᱱᱤ ᱫᱚ ᱥᱚᱨᱚᱥᱚᱛᱤ ᱯᱨᱮᱥ ᱨᱮᱭᱟᱜ ᱮ ᱛᱷᱟᱯᱱᱟ ᱞᱮᱫᱟ ᱟᱨ ᱚᱱᱟ ᱯᱨᱮᱥ ᱦᱚᱛᱮ ᱛᱮᱜᱮ ᱟᱭᱟᱜ ᱚᱱᱚᱞ ᱠᱚᱭ ᱪᱷᱟᱯᱟ ᱥᱚᱫᱚᱨᱮᱫ ᱠᱟᱱ ᱛᱟᱦᱮᱸ ᱠᱟᱱᱟ᱾ ᱦᱟᱸᱥ, ᱢᱚᱨᱭᱟᱫᱟ, ᱢᱟᱫᱷᱩᱨᱤ ᱟᱨ ᱡᱟᱜᱽᱨᱚᱱ ᱯᱚᱛᱨᱤᱠᱟ ᱦᱚᱛᱮ ᱛᱮ ᱥᱚᱢᱟᱡᱽ ᱟᱨ ᱫᱤᱥᱚᱢ ᱨᱮᱭᱟᱜ ᱠᱟᱛᱷᱟ ᱠᱚ ᱫᱤᱥᱚᱢ ᱦᱚᱲ ᱥᱟᱢᱟᱝ ᱨᱮ ᱥᱚᱫᱚᱨᱮᱫ ᱛᱟᱦᱮᱸ ᱠᱟᱱᱟ᱾ ᱩᱱᱤᱭᱟᱜ ᱥᱟᱶᱦᱮᱫ ᱢᱩᱨᱟᱹᱭ ᱨᱮ 300 ᱜᱟᱱ ᱠᱷᱟᱴᱚ ᱠᱟᱹᱦᱱᱤ, 13 ᱜᱚᱴᱮᱱ ᱩᱯᱚᱱᱭᱟᱥ, ᱟᱭᱢᱟ ᱱᱤᱵᱚᱱᱫᱷ, ᱱᱟᱴᱚᱠ ᱟᱨ ᱥᱚᱢᱯᱟᱫᱤᱠᱤᱭᱟᱹ ᱢᱮᱱᱟᱜᱼᱟ᱾ ᱩᱱᱤᱭᱟᱜ ᱠᱟᱹᱦᱱᱤ ᱢᱩᱨᱟᱹᱭ ᱫᱚ ᱢᱟᱱᱥᱚᱨᱳᱵᱚᱨ ᱧᱩᱛᱩᱢ ᱛᱮ ᱪᱷᱟᱯᱟ ᱥᱚᱫᱚᱨ ᱟᱠᱟᱱᱟ᱾ ᱯᱨᱮᱢᱪᱟᱸᱫᱽ ᱫᱚ ᱜᱟᱱᱫᱷᱤ ᱵᱟᱵᱟ ᱯᱟᱸᱡᱟ ᱠᱟᱛᱮ 1920 ᱥᱟᱞ ᱨᱮ ᱟᱭᱟᱜ ᱱᱩᱠᱨᱤᱭᱮ ᱵᱟᱹᱜᱤᱭᱟᱫ ᱛᱟᱦᱮᱸ ᱠᱟᱱᱟ ᱟᱨ ᱚᱥᱚᱦᱚᱭᱳᱜᱽ ᱟᱱᱫᱳᱞᱚᱱ ᱨᱮ ᱡᱚᱲᱟᱣ ᱞᱮᱱᱟ᱾ ᱯᱨᱮᱢᱪᱟᱸᱫᱟᱜ ᱚᱞᱚᱜ ᱫᱷᱟᱨᱟ ᱫᱚ ᱟᱹᱰᱤ ᱥᱚᱦᱚᱡ ᱟᱨ ᱥᱚᱨᱚᱞ ᱛᱟᱦᱮᱸ ᱠᱟᱱᱟ᱾ ᱟᱭᱟᱜ ᱥᱚᱦᱚᱡ ᱥᱚᱨᱚᱞ ᱵᱷᱟᱥᱟ ᱛᱮ ᱥᱚᱢᱟᱡᱽ ᱨᱮᱭᱟᱜ ᱜᱟᱹᱦᱤᱨ ᱠᱟᱛᱷᱟ ᱠᱚᱭ ᱚᱞ ᱥᱚᱫᱚᱨᱮᱫ ᱛᱟᱦᱮᱸ ᱠᱟᱱᱟ᱾ ᱚᱱᱟᱛᱮ ᱫᱤᱥᱚᱢ ᱦᱚᱲ ᱦᱚᱸ ᱩᱱᱤᱭᱟᱜ ᱚᱱᱚᱞ ᱠᱟᱡᱟᱠ ᱠᱚ ᱠᱩᱥᱤᱭᱟᱜ ᱠᱟᱱ ᱛᱟᱦᱮᱸ ᱠᱟᱱᱟ᱾ ᱢᱮᱱ ᱫᱟᱲᱮᱭᱟᱜᱼᱟ ᱵᱚᱱ, ᱩᱱᱤᱭᱟᱜ ᱚᱱᱚᱞ ᱛᱮ ᱩᱱ ᱵᱤᱫᱟᱹᱞ ᱜᱚᱴᱟ ᱵᱷᱟᱨᱚᱛ ᱜᱮ ᱢᱤᱫ ᱛᱚᱱᱚᱞ ᱛᱮ ᱛᱚᱞ ᱞᱮᱱᱟ᱾ ᱩᱱᱤᱭᱟᱜ ᱠᱟᱹᱦᱱᱤ ᱠᱚᱫᱚ ᱩᱱᱟᱹᱜ ᱠᱮᱴᱮᱡ ᱛᱟᱦᱮᱸ ᱠᱟᱱᱟ ᱡᱮ ᱥᱚᱛᱭᱚᱡᱤᱛ ᱨᱟᱭ ᱞᱮᱠᱟᱱ ᱯᱷᱤᱞᱢ ᱢᱮᱠᱟᱨ ᱦᱚᱸ ᱚᱱᱟ ᱪᱮᱛᱟᱱ ᱨᱮ ᱥᱤᱱᱮᱢᱟᱭ ᱵᱮᱱᱟᱣ ᱠᱮᱫᱟ᱾ 1977 ᱥᱟᱞ ᱨᱮ ᱥᱚᱛᱨᱚᱸᱡᱽ ᱠᱮ ᱠᱷᱤᱞᱟᱲᱤ ᱟᱨ 1981 ᱥᱟᱞ ᱨᱮ ᱥᱚᱫᱜᱚᱛᱤ ᱯᱷᱤᱞᱢ ᱮ ᱵᱮᱱᱟᱣ ᱞᱮᱫᱟ᱾ ᱜᱳᱫᱟᱱ ᱠᱟᱹᱦᱱᱤ ᱦᱚᱸ ᱥᱤᱱᱮᱢᱟ ᱞᱮᱠᱟᱛᱮ ᱵᱮᱱᱟᱣ ᱟᱠᱟᱱᱟ᱾ ᱚᱱᱟ ᱪᱷᱟᱰᱟ ᱩᱱᱤᱭᱟᱜ ᱠᱷᱟᱴᱚ ᱠᱟᱹᱦᱱᱤ ᱠᱟᱯᱷᱟᱱ, ᱤᱫᱽᱜᱟᱦ, ᱵᱟᱲᱮ ᱜᱷᱚᱨ ᱠᱤ ᱵᱮᱴᱤ, ᱱᱚᱢᱚᱠ ᱠᱟ ᱫᱟᱨᱳᱜᱟ ᱮᱢᱟᱱ ᱛᱮᱭᱟᱜ ᱠᱟᱹᱦᱱᱤ ᱠᱚ ᱪᱮᱛᱟᱱ ᱨᱮ ᱴᱤᱵᱷᱤ ᱥᱤᱨᱤᱭᱟᱞ ᱟᱨ ᱥᱚᱨᱴ ᱯᱷᱤᱞᱢ ᱦᱚᱸ ᱵᱮᱱᱟᱣ ᱟᱠᱟᱱᱟ᱾ ᱯᱨᱮᱢᱪᱟᱸᱫᱟᱜ ᱟᱭᱢᱟ ᱚᱱᱚᱞ ᱜᱮ ᱟᱭᱢᱟ ᱯᱟᱹᱨᱥᱤ, ᱡᱮᱞᱮᱠᱟ ᱤᱝᱞᱤᱥ, ᱯᱷᱨᱮᱧᱪ, ᱡᱟᱨᱢᱟᱱ, ᱨᱟᱥᱤᱭᱟᱱ ᱮᱢᱟᱱ ᱯᱟᱹᱨᱥᱤ ᱨᱮᱦᱚᱸ ᱛᱚᱨᱡᱚᱢᱟ ᱟᱠᱟᱱᱟ᱾ ᱩᱱᱤᱭᱟᱜ ᱩᱯᱚᱱᱭᱟᱥ ᱟᱨ ᱠᱟᱹᱦᱱᱤ ᱠᱚᱫᱚ ᱱᱮᱛᱟᱨ ᱠᱚᱞᱮᱡᱽ ᱟᱨ ᱤᱭᱩᱱᱤᱵᱷᱟᱨᱥᱤᱴᱤ ᱨᱮᱠᱚ ᱯᱟᱲᱦᱟᱣᱮᱫ ᱠᱚᱣᱟ᱾ ᱯᱨᱮᱢᱪᱟᱸᱫᱟᱜ ᱚᱱᱚᱞ ᱠᱚᱫᱚ ᱱᱟᱦᱟᱜ ᱨᱮᱭᱟᱜ ᱥᱚᱢᱟᱡᱽ ᱵᱮᱵᱚᱥᱛᱷᱟ ᱟᱨ ᱫᱤᱥᱚᱢ ᱨᱮᱭᱟᱜ ᱦᱟᱞᱚᱛ ᱞᱟᱹᱜᱤᱫ ᱦᱚᱸ ᱡᱚᱛᱷᱟᱛ ᱜᱮ ᱟᱴᱠᱟᱨᱚᱜ ᱠᱟᱱᱟ᱾ ᱚᱱᱟ ᱛᱮᱵᱚᱱ ᱢᱮᱱ ᱫᱟᱲᱮᱭᱟᱜᱼᱟ ᱡᱮ ᱩᱱᱤᱭᱟᱜ ᱚᱱᱚᱞ ᱠᱚᱫᱚ ᱠᱞᱟᱥᱤᱠ ᱛᱷᱚᱠ ᱨᱮ ᱥᱮᱴᱮᱨ ᱪᱩᱠᱟᱹᱣ ᱟᱠᱟᱱᱟ᱾ ᱢᱮᱱᱠᱷᱟᱱ ᱟᱵᱚ ᱫᱤᱥᱚᱢ ᱦᱚᱲ ᱦᱚᱸ ᱡᱮᱢᱚᱱ ᱩᱱᱤᱭᱟᱜ ᱠᱤᱥᱟᱹ ᱠᱟᱹᱦᱱᱤ ᱠᱷᱚᱱ ᱥᱤᱠᱷᱱᱟᱹᱛ ᱦᱟᱛᱟᱣ ᱛᱮ ᱢᱤᱫᱴᱮᱱ ᱵᱷᱟᱜᱮ ᱥᱚᱢᱟᱡᱽ ᱵᱮᱱᱟᱣ ᱨᱟᱠᱟᱵ ᱨᱮᱭᱟᱜ ᱵᱚᱱ ᱠᱩᱨᱩᱢᱩᱴᱩᱭ, ᱚᱠᱟᱨᱮ ᱵᱮᱵᱟᱨᱟᱵᱟᱨᱤ, ᱱᱟᱦᱟᱪᱟᱨ, ᱨᱮᱸᱜᱮᱡ, ᱟᱸᱫᱷᱟ ᱯᱟᱹᱛᱭᱟᱹᱣ, ᱵᱟᱹᱲᱤᱡ ᱟᱹᱨᱤᱪᱟᱹᱞᱤ ᱮᱢᱟᱱ ᱛᱮᱭᱟᱜ ᱵᱟᱝ ᱛᱟᱦᱮᱱ᱾ ᱡᱩᱫᱤ ᱱᱚᱝᱠᱟ ᱵᱚᱱ ᱪᱤᱠᱟᱹ ᱫᱟᱲᱮᱭᱟᱜᱼᱟ, ᱛᱚᱵᱮ ᱟᱹᱱᱤᱡ ᱜᱮ ᱢᱩᱱᱥᱤ ᱯᱨᱮᱢᱪᱟᱸᱫᱟᱜ ᱠᱩᱠᱢᱩ ᱫᱚ ᱯᱩᱨᱟᱹᱣᱚᱜ ᱛᱟᱭᱟ᱾ ᱟᱸᱡᱚᱢ ᱠᱮᱫ ᱛᱟᱵᱚᱱᱟᱯᱮ ᱦᱤᱱᱫᱤ ᱚᱱᱚᱞᱤᱭᱟᱹ ᱢᱩᱱᱥᱤ ᱯᱨᱮᱢᱪᱟᱸᱫᱽ ᱵᱟᱵᱚᱛ ᱛᱷᱩᱛᱤ, ᱛᱷᱩᱛᱤ ᱠᱮᱫᱟᱭ ᱥᱩᱱᱫᱚᱨ ᱢᱚᱱᱳᱡᱽ ᱦᱮᱢᱵᱽᱨᱚᱢ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ ᱥᱟᱱᱛᱟᱲᱤ ᱟᱠᱷᱲᱟ ᱨᱮ ᱢᱟᱡᱟᱱ 2 ᱴᱟᱲᱟᱝ 30 ᱴᱤᱲᱤᱡ ᱞᱟᱭᱤᱵᱷ ᱯᱷᱳᱱ ᱤᱱ ᱟᱠᱷᱲᱟ ᱨᱮ ᱥᱮᱴᱮᱨᱮ ᱛᱟᱦᱮᱱᱟ ᱰᱟᱠᱛᱟᱨ ᱞᱚᱠᱠᱷᱤᱢᱩᱱᱤ ᱢᱩᱨᱢᱩ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱫᱷᱚᱱᱩ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱵᱤᱱ ᱥᱚᱯᱚᱦᱚᱫ ᱞᱟᱲᱟᱣᱱᱟ ᱵᱟᱵᱚᱫ ᱛᱷᱩᱛᱤ, ᱛᱷᱩᱛᱤᱭᱟᱭ ᱪᱷᱟᱭᱟ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾